ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ᱾ ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱢᱟᱱᱚᱛᱟᱱ ᱜᱚ ᱵᱟᱵᱟ, ᱵᱚᱭᱦᱟ ᱢᱤᱥᱮᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱢᱤᱫᱴᱮᱱ ᱦᱚᱲ ᱠᱟᱛᱷᱟᱭ ᱜᱚᱡ ᱮᱱᱟ, ᱟᱨ ᱜᱚᱡ ᱛᱟᱭᱚᱢ ᱪᱮᱫ ᱞᱮᱠᱟ ᱟᱹᱰᱤ ᱩᱛᱟᱹᱨ ᱦᱚᱲᱟᱜ ᱯᱟᱹᱛᱭᱟᱹᱣ ᱢᱮᱱᱟᱜ ᱡᱮ ᱟᱵᱚ ᱫᱚ ᱥᱮᱨᱢᱟ ᱛᱮᱵᱚᱱ ᱪᱟᱞᱟᱜᱼᱟ, ᱟᱫᱚ ᱩᱱᱤ ᱦᱚᱸ ᱥᱮᱨᱢᱟ ᱛᱮ ᱪᱟᱞᱟᱣ ᱮᱱᱟ᱾ ᱟᱨ ᱥᱮᱨᱢᱟ ᱨᱮᱱᱟᱝ ᱫᱩᱣᱟᱹᱨ ᱨᱮ ᱛᱤᱸᱜᱩ ᱠᱟᱛᱮ ᱚᱸᱰᱮ ᱡᱚᱛᱚ ᱠᱷᱚᱱ ᱯᱟᱹᱦᱤᱞ ᱥᱟᱣᱟᱞ ᱩᱱᱠᱩ ᱱᱚᱣᱟᱭ ᱠᱩᱞᱤ ᱠᱮᱫ ᱠᱚᱣᱟ ᱡᱮ, "ᱪᱮᱠᱟ ᱱᱚᱸᱰᱮ ᱤᱧ ᱵᱟᱹᱦᱩᱭ ᱦᱮᱡ ᱟᱠᱟᱱᱟ?" ᱧᱩᱛᱩᱢ ᱠᱚ ᱠᱩᱞᱤ ᱠᱮᱫᱮᱭᱟ᱾ ᱧᱮᱞ ᱠᱮᱫᱟ ᱠᱚ ᱞᱤᱥᱴᱤ ᱨᱮ, ᱟᱨ ᱠᱚ ᱢᱮᱛᱟ ᱫᱮᱭᱟ, "ᱦᱮᱸ, ᱟᱢ ᱵᱟᱹᱦᱩ ᱦᱚᱸ ᱱᱚᱸᱰᱮ ᱜᱮ ᱦᱮᱡ ᱟᱠᱟᱱᱟ᱾" ᱟᱫᱚᱭ ᱢᱮᱱᱫᱟ, "ᱡᱩᱫᱤ ᱤᱧ ᱵᱟᱹᱦᱩ ᱱᱚᱸᱰᱮ ᱦᱮᱡ ᱟᱠᱟᱱ ᱠᱷᱟᱱ, ᱤᱧ ᱫᱚ ᱱᱚᱸᱰᱮ ᱫᱚ ᱵᱟᱹᱧ ᱵᱚᱞᱚᱜᱼᱟ᱾" ᱛᱮᱦᱮᱧ ᱚᱠᱟ ᱵᱚᱱ ᱜᱟᱞᱢᱟᱨᱟᱜ, ᱚᱱᱟ ᱨᱮᱱᱟᱝ ᱴᱚᱯᱤᱠ ᱫᱚ ᱱᱚᱣᱟᱧ ᱫᱚᱦᱚ ᱟᱠᱟᱫᱟ ᱡᱮ ᱥᱮᱨᱢᱟ ᱨᱮ ᱤᱧ ᱨᱮᱱ ᱡᱩᱨᱤ ᱫᱚ ᱚᱠᱚᱭᱮ ᱦᱩᱭᱩᱜᱼᱟ? ᱥᱮᱨᱢᱟ ᱨᱮ ᱤᱧ ᱨᱮᱱ ᱡᱩᱨᱤ ᱫᱚ ᱚᱠᱚᱭᱮ ᱦᱩᱭᱩᱜᱼᱟ? ᱱᱚᱣᱟ ᱫᱷᱟᱹᱨᱛᱤ ᱨᱮ ᱛᱤᱱᱟᱹᱜ ᱦᱚᱲ ᱵᱚᱱ ᱵᱟᱯᱞᱟ ᱟᱠᱟᱱ, ᱟᱵᱚᱨᱮᱱ ᱡᱩᱨᱤ ᱠᱚ ᱢᱮᱱᱟᱜ ᱵᱚᱱᱟ, ᱢᱮᱱᱟᱜ ᱠᱚᱣᱟ᱾ ᱟᱨ ᱚᱠᱚᱭ ᱫᱚ ᱟᱢ ᱟᱢᱨᱮᱱ ᱡᱩᱨᱤ ᱥᱚᱸᱜᱮ ᱠᱩᱥᱤ ᱢᱮᱱᱟᱢᱟ, ᱚᱠᱚᱭ ᱫᱚ ᱠᱩᱥᱤ ᱵᱟᱹᱱᱩᱢᱟ᱾ ᱟᱨ ᱡᱩᱫᱤ ᱜᱚᱡ ᱠᱚ ᱠᱷᱚᱱ ᱡᱤᱣᱮᱫ ᱵᱮᱨᱮᱫ ᱠᱟᱛᱮ ᱡᱩᱫᱤ ᱥᱮᱨᱢᱟ ᱛᱮᱵᱚᱱ ᱪᱟᱞᱟᱜ, ᱩᱱᱤ ᱡᱩᱨᱤ ᱥᱚᱸᱜᱮ ᱜᱮ ᱡᱩᱫᱤ ᱡᱤᱵᱚᱱ ᱵᱤᱛᱟᱹᱣ ᱦᱩᱭᱩᱜ ᱛᱤᱧ, ᱚᱦᱚᱧ ᱢᱮᱱ ᱠᱮᱭᱟ᱾ ᱛᱤᱱᱟᱹᱜ ᱦᱚᱲ ᱵᱚᱱ ᱢᱮᱱᱟ ᱡᱮ, "ᱦᱮᱸ ᱯᱨᱚᱵᱷᱩ, ᱩᱱᱤ ᱡᱩᱨᱤ ᱜᱮ ᱤᱧ ᱫᱚ ᱮᱢ ᱨᱩᱣᱟᱹᱲᱟᱹᱧ ᱢᱮ, ᱩᱱᱤ ᱥᱚᱸᱜᱮ ᱜᱮ ᱤᱧ ᱫᱚ ᱡᱟᱭᱡᱩᱜᱽ ᱡᱤᱵᱚᱱᱤᱧ ᱠᱷᱮᱢᱟᱣᱟ᱾" ᱟᱫᱚ ᱚᱱᱟ ᱤᱭᱟᱹᱛᱮ ᱱᱚᱰᱮ ᱛᱮᱦᱮᱧ ᱥᱟᱣᱟᱞ ᱱᱚᱣᱟᱧ ᱠᱩᱞᱤ ᱟᱠᱟᱫᱟ ᱡᱮ ᱥᱮᱨᱢᱟ ᱨᱮ ᱤᱧ ᱨᱮᱱ ᱡᱩᱨᱤ ᱫᱚ ᱚᱠᱚᱭᱮ ᱦᱩᱭᱩᱜᱼᱟ? ᱱᱚᱣᱟ ᱫᱚ ᱱᱚᱣᱟ ᱤᱭᱟᱹᱛᱮ ᱛᱮᱦᱮᱧ ᱱᱚᱣᱟ ᱯᱟᱴ ᱫᱚᱵᱚᱱ ᱦᱟᱛᱟᱣ ᱮᱫᱟ᱾ ᱮᱱᱛᱮ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱛᱟᱦᱮᱸ ᱠᱟᱱᱟ, ᱞᱩᱠᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 20 ᱦᱟᱹᱴᱤᱧ ᱨᱮᱱᱟᱝ 27 ᱠᱟᱹᱞᱤ ᱠᱷᱚᱱ 40 ᱠᱟᱹᱞᱤ ᱠᱷᱚᱱ ᱵᱚᱱ ᱧᱮᱞ ᱪᱮᱫ ᱮᱫ ᱠᱟᱱᱟ᱾ ᱟᱨ ᱱᱚᱰᱮ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ, ᱥᱟᱹᱫᱩᱠᱤ ᱠᱚ ᱢᱤᱫᱴᱮᱡ ᱥᱟᱣᱟᱞ ᱠᱚ ᱠᱩᱞᱤᱭᱮᱫᱮ ᱠᱟᱱᱟ᱾ ᱟᱨ ᱢᱤᱫ ᱨᱚᱠᱚᱢ ᱛᱮ ᱱᱚᱣᱟ ᱥᱟᱣᱟᱞ ᱫᱚ ᱩᱱᱠᱩ ᱫᱚ ᱵᱟᱰᱟᱭ ᱥᱟᱱᱟ ᱞᱟᱹᱜᱤᱫ ᱫᱚ ᱵᱟᱠᱚ ᱠᱩᱞᱤᱭᱮᱫᱮᱭᱟ, ᱢᱮᱱᱠᱷᱟᱱ ᱡᱤᱥᱩ ᱢᱟᱹᱥᱤ ᱢᱤᱫ ᱨᱚᱠᱚᱢ ᱛᱮ ᱯᱷᱟᱸᱥᱟᱣᱮ ᱞᱟᱹᱜᱤᱫ ᱠᱚ ᱠᱩᱞᱤᱭᱮᱫᱮ ᱠᱟᱱᱟ᱾ ᱟᱨ ᱩᱱᱠᱩᱣᱟᱜ ᱥᱟᱣᱟᱞ ᱫᱚ ᱱᱚᱣᱟ ᱫᱚ ᱵᱟᱝ ᱛᱟᱦᱮᱸ ᱠᱟᱱᱟ ᱡᱮ ᱩᱱᱠᱩ ᱠᱚ ᱵᱟᱰᱟᱭ, ᱥᱟᱹᱨᱤᱭᱟᱜ ᱠᱚ ᱵᱟᱰᱟᱭ, ᱢᱮᱱᱠᱷᱟᱱ ᱱᱚᱣᱟ ᱞᱟᱹᱜᱤᱫ ᱠᱚ ᱠᱩᱞᱤᱭᱮᱫᱮᱭᱟ ᱡᱮ ᱪᱮᱫ ᱞᱮᱠᱟᱛᱮ ᱟᱠᱚᱣᱟᱜ ᱥᱟᱣᱟᱞ ᱛᱮ ᱩᱱᱤ ᱠᱚ ᱢᱤᱫ ᱨᱚᱠᱚᱢ ᱛᱮᱠᱚ ᱮᱥᱮᱫᱮ᱾ ᱛᱚᱵᱮ ᱛᱮᱦᱮᱧᱟᱜ ᱜᱟᱞᱢᱟᱨᱟᱣ ᱨᱮ ᱵᱟᱨᱭᱟ ᱡᱤᱱᱤᱥ ᱠᱷᱟᱥ ᱠᱟᱭ ᱛᱮᱵᱚᱱ ᱪᱮᱫᱟ᱾ ᱡᱚᱛᱚ ᱠᱷᱚᱱ ᱯᱟᱹᱦᱤᱞ ᱡᱤᱱᱤᱥ, ᱪᱮᱠᱟ ᱥᱟᱹᱨᱤᱜᱮ ᱜᱚᱡ ᱠᱚ ᱠᱷᱚᱱ ᱡᱤᱣᱮᱫ ᱵᱮᱨᱮᱫᱚᱜ ᱢᱮᱱᱟᱜᱼᱟ᱾ ᱟᱨ ᱫᱚᱥᱟᱨᱟᱜ ᱡᱤᱱᱤᱥ ᱱᱚᱣᱟ ᱵᱚᱱ ᱪᱮᱫᱟ ᱡᱮ ᱜᱚᱡ ᱠᱚ ᱠᱷᱚᱱ ᱡᱤᱣᱮᱫ ᱵᱮᱨᱮᱫ ᱞᱮᱱᱠᱷᱟᱱ ᱤᱧ ᱨᱮᱱ ᱡᱩᱨᱤ ᱫᱚ ᱚᱠᱚᱭᱮ ᱦᱩᱭᱩᱜᱼᱟ? ᱞᱩᱠᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱜ 20 ᱦᱟᱹᱴᱤᱧ, 27 ᱠᱟᱹᱞᱤ ᱠᱷᱚᱱ 40 ᱠᱟᱹᱞᱤ ᱵᱚᱱ ᱧᱮᱞᱟ᱾ ᱡᱚᱛᱚ ᱠᱷᱚᱱ ᱯᱟᱹᱦᱤᱞ ᱡᱤᱱᱤᱥ ᱱᱚᱰᱮ ᱵᱚᱱ ᱧᱮᱞ ᱞᱮᱠᱷᱟᱱ ᱡᱮ ᱥᱟᱫᱩᱠᱤ ᱠᱚ ᱯᱨᱚᱵᱷᱩ ᱡᱤᱥᱩ ᱢᱟᱹᱥᱤ ᱴᱷᱮᱱ ᱢᱤᱫᱴᱮᱱ ᱥᱟᱣᱟᱞ ᱟᱱᱛᱮ ᱠᱚ ᱦᱮᱡ ᱟᱠᱟᱱᱟ᱾ ᱥᱟᱫᱩᱠᱤ ᱠᱚᱫᱚ ᱯᱨᱚᱵᱷᱩ ᱡᱤᱥᱩ ᱢᱟᱹᱥᱤ ᱵᱤᱰᱟᱹᱣᱤ ᱞᱟᱹᱜᱤᱫ ᱜᱚᱡ ᱠᱚ ᱠᱷᱚᱱ ᱡᱤᱣᱮᱫ ᱵᱮᱨᱮᱫᱚᱜ ᱱᱤᱭᱟᱹᱛᱮ ᱥᱟᱣᱟᱞ ᱠᱚ ᱠᱩᱞᱤ ᱠᱮᱫᱮᱭᱟ᱾ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ 27 ᱠᱟᱹᱞᱤ ᱠᱷᱚᱱ᱾ ᱱᱚᱰᱮ ᱢᱮᱱᱫᱟ, ᱥᱟᱫᱩᱠᱤ ᱠᱚ ᱢᱩᱫᱽᱨᱮ ᱟᱫᱚᱢ ᱠᱚᱫᱚ ᱡᱤᱥᱩ ᱴᱷᱮᱱ ᱠᱚ ᱦᱮᱡ ᱮᱱᱟ᱾ ᱥᱟᱫᱩᱠᱤ ᱠᱚ ᱴᱷᱮᱱ ᱫᱚ ᱜᱚᱡ ᱠᱚᱣᱟᱜ ᱡᱤᱣᱮᱫ ᱵᱮᱨᱮᱫᱚᱜ ᱨᱮᱭᱟᱜ ᱫᱚ ᱪᱮᱫ ᱜᱮ ᱵᱟᱹᱱᱩᱜᱼᱟ, ᱥᱮ ᱩᱱᱠᱩ ᱫᱚ ᱜᱚᱡ ᱠᱚ ᱠᱷᱚᱱ ᱡᱤᱣᱮᱫ ᱵᱮᱨᱮᱫᱚᱜ ᱨᱮᱱᱟᱜ ᱟᱥ ᱫᱚ, ᱯᱟᱹᱛᱭᱟᱹᱣ ᱫᱚ ᱵᱟᱝ ᱛᱟᱦᱮᱸ ᱠᱟᱱ ᱛᱟᱠᱚᱣᱟ ᱥᱮ ᱵᱟᱹᱱᱩᱜ ᱛᱟᱠᱚᱣᱟ ᱱᱤᱛ ᱦᱚᱸ᱾ ᱚᱱᱟᱛᱮ ᱩᱱᱠᱩ ᱫᱚ ᱡᱤᱥᱩ ᱠᱚ ᱠᱩᱞᱤ ᱠᱮᱫᱮᱭᱟ, ᱮ ᱯᱨᱚᱵᱷᱩ, ᱢᱚᱥᱮ ᱫᱚ ᱱᱚᱣᱟᱭ ᱚᱞ ᱟᱠᱟᱣᱟᱫ ᱵᱚᱱᱟ, ᱵᱮᱜᱚᱨ ᱜᱤᱫᱽᱨᱟᱹᱣᱟᱱ ᱛᱮ ᱡᱟᱦᱟᱸᱭ ᱟᱡ ᱨᱮᱱ ᱵᱟᱹᱦᱩᱭ ᱜᱚᱡ ᱵᱟᱹᱜᱤ ᱚᱴᱚᱣᱟᱭ ᱠᱷᱟᱱ, ᱮᱸᱰᱮᱠᱷᱟᱱ ᱵᱚᱠᱚᱛ ᱛᱮᱫ ᱫᱚ ᱩᱱᱤ ᱨᱮᱱ ᱵᱟᱹᱦᱩᱭ ᱵᱟᱯᱞᱟᱭᱮ ᱢᱟ ᱟᱨ ᱫᱟᱫᱟ ᱛᱮᱫ ᱞᱟᱹᱜᱤᱫ ᱵᱚᱸᱥ ᱮ ᱛᱤᱸᱜᱩ ᱠᱚᱢᱟ᱾ ᱢᱤᱫᱴᱮᱡ ᱦᱚᱲᱮ ᱵᱟᱯᱞᱟᱭᱮᱱᱟ, ᱢᱮᱱᱠᱷᱟᱱ ᱵᱮᱜᱚᱨ ᱜᱤᱫᱽᱨᱟᱹᱣᱟᱱ ᱛᱮᱜᱮ ᱩᱱᱤ ᱫᱚᱭ ᱵᱮᱸᱰᱟᱣ ᱮᱱᱟ, ᱵᱟᱹᱦᱩ ᱫᱚᱭ ᱜᱚᱡ ᱵᱟᱹᱜᱤ ᱟᱫᱮᱭᱟ᱾ ᱟᱨ ᱢᱚᱥᱮᱭᱟᱜ ᱢᱤᱫ ᱨᱚᱠᱚᱢ ᱛᱮ ᱟᱹᱱ ᱞᱮᱠᱟ ᱫᱷᱟᱨᱟᱛᱮ ᱱᱚᱣᱟ ᱢᱤᱫᱴᱮᱱ ᱚᱸᱰᱮ ᱠᱚ ᱮᱢ ᱟᱠᱟᱫᱟ ᱡᱮ ᱵᱟᱝᱢᱟ ᱡᱩᱫᱤ ᱩᱱᱤ ᱨᱮᱱ ᱡᱩᱫᱤ ᱵᱚᱠᱚᱛ ᱛᱮᱫ ᱠᱚᱲᱟ ᱢᱮᱱᱟᱭ, ᱡᱟᱦᱟᱸᱭ ᱦᱚᱲᱮ ᱜᱚᱡ ᱮᱱ, ᱩᱱᱤ ᱨᱮᱱ ᱡᱩᱫᱤ ᱵᱚᱠᱚᱛ ᱛᱮᱫ ᱠᱚᱲᱟ ᱢᱮᱱᱟᱭ, ᱛᱚᱵᱮ ᱩᱱᱤ ᱫᱚ ᱡᱮᱢᱚᱱ ᱟᱡ ᱦᱤᱞᱤ ᱵᱟᱯᱞᱟᱭ ᱟᱨ ᱟᱡ ᱫᱟᱫᱟ ᱞᱟᱹᱜᱤᱫ ᱵᱚᱸᱥ ᱮ ᱵᱟᱲᱦᱟᱣ ᱠᱚ᱾ ᱟᱨ ᱱᱚᱣᱟ ᱡᱤᱱᱤᱥ ᱫᱚ ᱚᱦᱚᱧ ᱢᱮᱱ ᱠᱮᱭᱟ ᱟᱯᱮ ᱥᱮᱫ ᱫᱚ ᱦᱮᱸ ᱪᱚ ᱵᱟᱝ ᱪᱚ, ᱟᱞᱮ ᱥᱮᱫ ᱫᱚ ᱱᱚᱣᱟ ᱡᱤᱱᱤᱥ ᱤᱧ ᱠᱟᱹᱴᱤᱡ ᱤᱧ ᱛᱟᱦᱮᱸ ᱠᱟᱱ ᱨᱮ ᱟᱹᱰᱤ ᱠᱚᱢᱚᱱ ᱜᱮ ᱛᱟᱦᱮᱸ ᱠᱟᱱᱟ᱾ ᱡᱩᱫᱤ ᱫᱟᱫᱟ ᱛᱮᱫ ᱮ ᱜᱚᱡ ᱞᱮᱱᱠᱷᱟᱱ ᱟᱨ ᱢᱟᱱᱞᱤᱭᱟ ᱵᱟᱯᱞᱟ ᱛᱟᱭᱚᱢ ᱟᱹᱰᱤ ᱢᱤᱫ ᱵᱟᱨ ᱵᱚᱪᱷᱚᱨ ᱵᱷᱤᱛᱨᱤ ᱨᱮᱜᱮ ᱡᱩᱫᱤ ᱫᱟᱫᱟ ᱛᱮᱫ ᱮ ᱜᱚᱡ ᱮᱱᱟ ᱟᱨ ᱩᱱᱤ ᱨᱮᱱ ᱟᱡ ᱦᱤᱞᱤ ᱫᱚ ᱜᱚᱡ ᱵᱟᱹᱜᱤᱭᱟᱫᱮᱭᱟ, ᱛᱚᱵᱮ ᱟᱹᱰᱤ ᱟᱭᱢᱟ ᱥᱚᱢᱚᱭ ᱨᱮ ᱱᱚᱝᱠᱟ ᱧᱮᱞ ᱟᱠᱟᱱᱟ ᱡᱮ ᱵᱚᱠᱚᱛ ᱠᱚᱲᱟ ᱥᱮ ᱤᱨᱤᱞ ᱛᱮᱫ ᱠᱚᱲᱟ ᱟᱡ ᱦᱤᱞᱤ ᱵᱟᱯᱞᱟᱭ᱾ ᱟᱨ ᱱᱚᱣᱟ ᱫᱚ ᱠᱚᱢᱚᱱ ᱜᱮ ᱤᱵᱷᱮᱱ ᱟᱵᱚᱣᱟᱜ ᱠᱟᱞᱪᱟᱨ ᱨᱮᱦᱚᱸ ᱛᱟᱦᱮᱸ ᱠᱟᱱᱟ᱾ ᱟᱨ ᱱᱚᱰᱮ ᱵᱟᱭᱵᱮᱞ ᱨᱮᱭᱟᱜ ᱠᱟᱞᱪᱟᱨ ᱨᱮᱦᱚᱸ ᱱᱚᱣᱟ ᱡᱤᱱᱤᱥ ᱵᱚᱱ ᱧᱮᱞᱮᱫ ᱠᱟᱱ ᱛᱟᱦᱮᱸ ᱠᱟᱱᱟ, ᱧᱮᱞᱮᱫ ᱠᱟᱱᱟ᱾ ᱟᱨ ᱚᱱᱟ ᱱᱤᱭᱟᱹ ᱛᱮᱜᱮ ᱱᱩᱠᱩ ᱫᱚ ᱢᱤᱫᱴᱮᱡ ᱛᱚᱨᱠ ᱠᱚ ᱮᱢ ᱟᱠᱟᱣᱟᱫᱮᱭᱟ᱾ ᱟᱫᱚ ᱠᱚ ᱢᱮᱛᱟᱭ ᱠᱟᱱᱟ ᱡᱮ ᱟᱫᱚ ᱮᱭᱟᱭ ᱵᱚᱭᱦᱟ ᱠᱚ ᱛᱟᱦᱮᱸ ᱠᱟᱱᱟ, ᱟᱨ ᱯᱟᱹᱦᱤᱞᱤᱡ ᱫᱚ ᱵᱟᱯᱞᱟ ᱠᱟᱛᱮ ᱵᱮᱜᱚᱨ ᱜᱤᱫᱽᱨᱟᱹᱣᱟᱱ ᱛᱮᱜᱮ ᱜᱚᱡ ᱮᱱᱟ᱾ ᱟᱫᱚ ᱱᱚᱰᱮ ᱫᱚ ᱢᱤᱫᱴᱮᱡ ᱠᱟᱹᱦᱱᱤ ᱠᱚ ᱵᱮᱱᱟᱣ ᱟᱠᱟᱫᱟ, ᱥᱟᱹᱨᱤ ᱜᱷᱚᱴᱱᱟ ᱫᱚ ᱵᱟᱝ ᱠᱟᱱᱟ, ᱠᱟᱹᱦᱱᱤ ᱠᱚ ᱵᱮᱱᱟᱣ ᱟᱠᱟᱫᱟ᱾ ᱢᱮᱱᱫᱟ ᱠᱚ ᱢᱤᱫᱴᱮᱱ ᱦᱚᱲ ᱫᱚ ᱮᱭᱟᱭ ᱵᱚᱭᱦᱟ ᱠᱚ ᱛᱟᱦᱮᱸ ᱠᱟᱱ ᱛᱟᱭᱟ, ᱥᱮ ᱮᱭᱟᱭ ᱵᱚᱭᱦᱟ ᱠᱚ ᱛᱟᱦᱮᱸ ᱠᱟᱱᱟ᱾ ᱯᱟᱹᱦᱤᱞᱤᱡ ᱮ ᱵᱟᱯᱞᱟᱭᱮᱱᱟ, ᱵᱤᱱᱟᱹ ᱜᱤᱫᱽᱨᱟᱹᱣᱟᱱ ᱛᱮ ᱜᱚᱡ ᱮᱱᱟ᱾ ᱟᱨ ᱤᱱᱟᱹ ᱛᱟᱭᱚᱢ ᱛᱚᱵᱮ ᱪᱮᱫ ᱪᱤᱠᱟᱹᱭᱮᱱᱟ? ᱚᱱᱟ ᱛᱟᱭᱚᱢ ᱛᱮ ᱫᱚᱥᱟᱨᱤᱡ ᱩᱱᱤᱭᱮ ᱵᱟᱯᱞᱟ ᱠᱮᱫᱮᱭᱟ᱾ ᱟᱨ ᱩᱱᱤ ᱦᱚᱸᱭ ᱜᱚᱡ ᱮᱱᱟ, ᱛᱮᱥᱟᱨᱤᱡ ᱩᱱᱤᱭ ᱵᱟᱯᱞᱟ ᱠᱮᱫᱮᱭᱟ, ᱟᱨ ᱩᱱᱤ ᱦᱚᱸᱭ ᱜᱚᱡ ᱮᱱᱟ᱾ ᱟᱨ ᱱᱚᱝᱠᱟ ᱞᱮᱠᱟᱛᱮ ᱢᱮᱱᱫᱟ, 31 ᱠᱟᱹᱞᱤ ᱨᱮ ᱢᱮᱱᱫᱟ, 31 ᱠᱟᱹᱞᱤ ᱨᱮ ᱢᱮᱱᱫᱟ, ᱟᱨ ᱚᱱᱠᱟ ᱞᱮᱠᱟ ᱮᱭᱟᱭ ᱵᱚᱭᱦᱟ ᱜᱮ ᱵᱮᱜᱚᱨ ᱜᱤᱫᱽᱨᱟᱹᱣᱟᱱ ᱛᱮᱠᱚ ᱜᱚᱡ ᱮᱱᱟ᱾ ᱞᱟᱝᱠᱮ ᱟᱹᱰᱤ ᱛᱮ ᱟᱹᱰᱤ ᱥᱴᱨᱮᱧᱡᱽ, ᱦᱟᱦᱟᱲᱟ ᱢᱤᱫᱴᱮᱡ ᱠᱟᱹᱦᱱᱤ ᱱᱚᱰᱮ ᱯᱨᱚᱵᱷᱩ ᱡᱤᱥᱩ ᱢᱟᱹᱥᱤ ᱠᱚ ᱢᱮᱛᱟᱭ ᱠᱟᱱᱟ, ᱚᱠᱟ ᱫᱚ ᱥᱟᱹᱦᱤ ᱫᱚ ᱵᱟᱝ ᱦᱩᱭ ᱫᱟᱲᱮᱭᱟᱜᱼᱟ, ᱢᱮᱱᱠᱷᱟᱱ ᱮᱱ ᱨᱮᱦᱚᱸ ᱴᱷᱤᱠ ᱜᱮᱭᱟ, ᱢᱤᱫᱴᱮᱱ ᱠᱟᱞᱯᱚᱱᱤᱠ ᱥᱴᱳᱨᱤ, ᱠᱟᱹᱦᱱᱤ ᱠᱚ ᱞᱟᱹᱭᱟᱭ ᱠᱟᱱᱟ᱾ ᱟᱨ ᱢᱩᱪᱟᱹᱫ ᱨᱮ ᱩᱱᱤ ᱢᱟᱭ ᱡᱤᱣ ᱦᱚᱸᱭ ᱜᱚᱡ ᱮᱱᱟ᱾ ᱮᱸᱰᱮᱠᱷᱟᱱ ᱜᱚᱡ ᱠᱚᱠᱚ ᱡᱤᱣᱮᱫ ᱵᱮᱨᱮᱫᱚᱜ ᱨᱮ ᱩᱱᱤ ᱫᱚ ᱚᱠᱚᱭᱴᱟᱜ ᱨᱮᱱ ᱵᱟᱹᱦᱩᱭ ᱦᱩᱭᱩᱜᱼᱟ? ᱮᱱᱛᱮ ᱮᱭᱟᱭ ᱵᱚᱭᱦᱟ ᱜᱮᱪᱚᱝ ᱩᱱᱤ ᱢᱟᱠᱚ ᱵᱟᱯᱞᱟ ᱟᱠᱟᱫᱮ᱾ ᱢᱤᱫ ᱨᱚᱠᱚᱢ ᱛᱮ ᱡᱤᱥᱩ ᱢᱟᱹᱥᱤ ᱠᱚ ᱮᱥᱮᱫ ᱠᱮᱫᱮᱭᱟ, ᱮᱭᱟᱭ ᱦᱚᱲ ᱠᱚ ᱵᱟᱯᱞᱟ ᱟᱠᱟᱫᱮᱭᱟ᱾ ᱡᱩᱫᱤ ᱜᱚᱡ ᱠᱚ ᱠᱷᱚᱱ ᱡᱤᱣᱮᱫ ᱵᱮᱨᱮᱫᱚᱜ ᱢᱮᱱᱟᱜ ᱠᱷᱟᱱ, ᱛᱤᱨᱮ ᱜᱚᱡ ᱠᱚ ᱠᱷᱚᱱ ᱠᱚ ᱡᱤᱣᱮᱫ ᱵᱮᱨᱮᱫᱚᱜᱼᱟ ᱱᱩᱠᱩ, ᱱᱩᱠᱩ ᱮᱭᱟᱭᱴᱤ ᱢᱩᱫᱽᱨᱮ ᱚᱠᱚᱭᱴᱟᱜ ᱨᱮᱱ ᱵᱟᱹᱦᱩ ᱩᱱᱤ ᱫᱚ ᱦᱩᱭᱩᱜᱼᱟ? ᱟᱨ ᱱᱚᱣᱟ ᱛᱚᱨᱠ ᱮᱢ ᱠᱟᱛᱮ ᱩᱱᱠᱩ ᱫᱚ ᱪᱮᱫ ᱠᱚ ᱢᱮᱱ ᱦᱚᱪᱚᱭᱮᱫᱟ? ᱵᱟᱝᱢᱟ ᱚᱱᱟ ᱨᱮᱱᱟᱜ ᱢᱟᱱᱮ ᱜᱮ ᱱᱚᱣᱟ ᱠᱟᱱᱟ, ᱜᱚᱡ ᱠᱚ ᱠᱷᱚᱱ ᱡᱤᱣᱮᱫ ᱵᱮᱨᱮᱫᱚᱜ ᱫᱚ ᱵᱟᱹᱱᱩᱜᱼᱟ᱾ ᱮᱱᱛᱮ ᱜᱚᱡ ᱠᱷᱚᱱ ᱡᱤᱣᱮᱫ ᱵᱮᱨᱮᱫᱚᱜ ᱢᱮᱱᱟᱜ ᱠᱷᱟᱱ, ᱱᱚᱰᱮ ᱫᱚ ᱢᱤᱫᱴᱮᱱ ᱱᱚᱝᱠᱟᱱ ᱥᱤᱪᱩᱭᱮᱥᱚᱱ ᱡᱟᱱᱟᱢᱚᱜᱼᱟ, ᱱᱩᱠᱩ ᱦᱚᱲ ᱫᱚ, ᱮᱭᱟᱭ ᱜᱚᱴᱮᱡ ᱦᱚᱲ ᱫᱚ ᱚᱠᱚᱭᱴᱟᱜ ᱠᱚ ᱫᱚᱦᱚᱭᱮᱭᱟ ᱱᱩᱭ ᱢᱟᱭ ᱡᱤᱣ ᱫᱚ? ᱵᱟᱹᱱᱩᱜᱼᱟ, ᱜᱚᱡ ᱠᱚ ᱠᱷᱚᱱ ᱡᱤᱣᱮᱫ ᱵᱮᱨᱮᱫᱚᱜ ᱫᱚ ᱵᱟᱹᱱᱩᱜᱼᱟ᱾ ᱚᱱᱟ ᱠᱚᱱᱠᱞᱩᱡᱚᱱ ᱨᱮ ᱢᱤᱫ ᱨᱚᱠᱚᱢ ᱛᱮᱠᱚ ᱱᱩᱠᱩ ᱫᱚᱠᱚ ᱦᱮᱡ ᱟᱠᱟᱱᱟ᱾ ᱩᱱᱠᱩᱣᱟᱜ ᱩᱫᱽᱫᱮᱥᱭᱚ ᱥᱮ ᱩᱱᱠᱩᱣᱟᱜ ᱡᱚᱥ ᱟᱨ ᱢᱚᱛᱞᱚᱵ ᱫᱚ ᱥᱟᱹᱨᱤᱭᱟᱜ ᱵᱟᱰᱟᱭ ᱞᱟᱹᱜᱤᱫ ᱫᱚ ᱵᱟᱝ ᱛᱟᱦᱮᱸ ᱠᱟᱱᱟ, ᱢᱮᱱᱠᱷᱟᱱ ᱱᱚᱣᱟ ᱢᱮᱱ ᱨᱮᱱᱟᱝ ᱩᱱᱠᱩ ᱫᱚᱠᱚ ᱦᱮᱡ ᱟᱠᱟᱱ ᱛᱟᱦᱮᱸ ᱠᱟᱱᱟ ᱡᱮ ᱜᱚᱡ ᱠᱚ ᱠᱷᱚᱱ ᱡᱤᱣᱮᱫ ᱵᱮᱨᱮᱫᱚᱜ ᱫᱚ ᱵᱟᱹᱱᱩᱜᱼᱟ᱾ ᱯᱨᱚᱵᱷᱩ ᱡᱤᱥᱩ ᱢᱟᱹᱥᱤ ᱚᱱᱟ ᱨᱮ ᱨᱚᱲ ᱮᱥᱮᱫᱮ ᱞᱟᱹᱜᱤᱫ ᱱᱚᱰᱮ ᱠᱚ ᱦᱮᱡ ᱟᱠᱟᱱᱟ᱾ ᱫᱚᱥᱟᱨᱟᱜ ᱡᱤᱱᱤᱥ ᱡᱩᱫᱤ ᱱᱚᱰᱮ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱ ᱡᱤᱣᱮᱫ ᱵᱮᱨᱮᱫ ᱛᱟᱭᱚᱢ ᱪᱮᱫ ᱞᱮᱠᱟᱱ ᱡᱤᱵᱚᱱ ᱦᱩᱭᱩᱜᱼᱟ, ᱚᱱᱟ ᱵᱟᱵᱚᱛ ᱩᱱᱠᱩᱭ ᱞᱟᱹᱭ ᱟᱠᱚ ᱠᱟᱱᱟ᱾ ᱡᱩᱫᱤ 34 ᱠᱟᱹᱞᱤ ᱠᱷᱚᱡ ᱵᱚᱱ ᱧᱮᱞ ᱞᱮᱠᱷᱟᱱ, ᱱᱚᱰᱮ ᱢᱮᱱᱫᱟ, ᱡᱤᱥᱩ ᱫᱚ ᱩᱱᱠᱩᱭ ᱢᱮᱛᱟᱫ ᱠᱚᱣᱟ, "ᱱᱤᱭᱟᱹ ᱡᱩᱜᱽ ᱨᱮᱱ ᱦᱚᱲ ᱠᱚᱫᱚ ᱠᱚ ᱵᱟᱹᱦᱩ ᱡᱚᱝ ᱠᱟᱱᱟ ᱟᱨ ᱠᱚ ᱡᱟᱶᱟᱭᱚᱜ ᱠᱟᱱᱟ, ᱢᱮᱱᱠᱷᱟᱱ ᱜᱚᱡ ᱠᱚ ᱠᱷᱚᱱ ᱵᱮᱨᱮᱫ ᱠᱟᱛᱮ ᱫᱟᱨᱟ ᱠᱟᱱ ᱡᱩᱜᱽ ᱨᱮ ᱯᱟᱨᱚᱢ ᱪᱟᱞᱟᱜ ᱞᱟᱹᱜᱤᱫ ᱞᱮᱠ ᱟᱠᱟᱱ ᱠᱚ ᱢᱮᱱᱛᱮ ᱠᱚ ᱞᱮᱠᱷᱟᱜ ᱛᱮ ᱩᱱᱠᱩ ᱫᱚ ᱵᱟᱹᱦᱩ ᱦᱚᱸ ᱵᱟᱠᱚ ᱵᱟᱹᱦᱩ ᱡᱚᱝᱟ ᱟᱨ ᱡᱟᱶᱟᱭ ᱦᱚᱸ ᱵᱟᱠᱚ ᱡᱟᱶᱟᱭᱚᱜᱼᱟ᱾" ᱱᱚᱰᱮ ᱯᱨᱚᱵᱷᱩ ᱡᱤᱥᱩ ᱢᱟᱹᱥᱤ ᱢᱮᱛᱟᱫ ᱠᱚᱣᱟ, ᱡᱟᱦᱟᱸᱭ ᱜᱮ ᱱᱚᱣᱟ ᱞᱮᱠ ᱠᱚ ᱦᱩᱭᱩᱜ ᱡᱮ ᱜᱚᱡ ᱠᱚ ᱠᱷᱚᱱ ᱠᱚ ᱡᱤᱣᱮᱫ ᱵᱮᱨᱮᱫᱚᱜ, ᱡᱤᱣᱮᱫ ᱵᱮᱨᱮᱫ ᱠᱟᱛᱮ ᱫᱚ ᱩᱱᱠᱩ ᱫᱚ ᱵᱟᱹᱦᱩ ᱦᱚᱸ ᱵᱟᱠᱚ ᱵᱟᱹᱦᱩ ᱡᱚᱝᱟᱜᱼᱟ ᱟᱨ ᱡᱟᱶᱟᱭ ᱦᱚᱸ ᱵᱟᱠᱚ ᱡᱟᱶᱟᱭᱚᱜᱼᱟ, ᱵᱟᱠᱚ ᱵᱟᱯᱞᱟᱜᱼᱟ᱾ ᱩᱱᱠᱩ ᱫᱚ ᱟᱨ ᱵᱟᱠᱚ ᱜᱩᱡᱩᱜᱼᱟ, ᱮᱱᱛᱮ ᱩᱱᱠᱩ ᱫᱚ ᱥᱮᱨᱢᱟ ᱜᱚᱰᱮᱛ ᱞᱮᱠᱟ ᱠᱚ ᱦᱩᱭᱩᱜᱼᱟ᱾ ᱩᱱᱠᱩ ᱫᱚ ᱤᱥᱥᱚᱨ ᱨᱮᱱ ᱦᱚᱯᱚᱱ ᱠᱚ ᱦᱩᱭᱩᱜᱼᱟ, ᱮᱱᱛᱮ ᱜᱚᱡ ᱠᱚ ᱠᱷᱚᱱ ᱠᱚ ᱡᱤᱣᱮᱫ ᱵᱮᱨᱮᱫ ᱟᱪᱚ ᱟᱠᱟᱱᱟ᱾ ᱱᱚᱣᱟ ᱯᱨᱚᱵᱷᱩ ᱡᱤᱥᱩ ᱢᱟᱹᱥᱤ ᱢᱮᱱᱫᱟ, ᱱᱚᱣᱟ ᱫᱷᱟᱹᱨᱛᱤ ᱨᱮᱫᱚ ᱵᱟᱯᱞᱟ ᱢᱮᱱᱟᱜᱼᱟ, ᱢᱮᱱᱠᱷᱟᱱ ᱡᱟᱦᱟᱸᱭ ᱜᱚᱡ ᱠᱚ ᱠᱷᱚᱱ ᱠᱚ ᱡᱤᱣᱮᱫ ᱵᱮᱨᱮᱫᱚᱜ, ᱚᱱᱟ ᱞᱮᱠ ᱠᱚ ᱦᱩᱭᱩᱜ, ᱩᱱᱠᱩ ᱫᱚ ᱵᱟᱠᱚ ᱵᱟᱯᱞᱟᱜᱼᱟ᱾ ᱮᱱᱛᱮ ᱩᱱᱠᱩ ᱢᱟ ᱜᱚᱡ ᱦᱚᱸ ᱵᱟᱠᱚ ᱜᱚᱡᱚᱜ, ᱟᱨ ᱜᱚᱡ ᱦᱚᱸ ᱵᱟᱠᱚ ᱜᱚᱡᱚᱜ, ᱚᱱᱟᱛᱮ ᱟᱨ ᱱᱟᱣᱟ ᱜᱤᱫᱽᱨᱟᱹ ᱡᱟᱱᱟᱢ ᱠᱚᱨᱮᱱᱟᱝ ᱠᱟᱨᱚᱱ ᱦᱚᱸ ᱵᱟᱹᱱᱩᱜᱼᱟ᱾ ᱢᱤᱫ ᱨᱚᱠᱚᱢ ᱛᱮ ᱵᱚᱱ ᱢᱮᱱ ᱞᱮᱠᱷᱟᱡ ᱡᱮ ᱱᱚᱰᱮ ᱟᱨ ᱵᱟᱯᱞᱟ ᱨᱮᱱᱟᱜ ᱡᱟᱹᱨᱩᱲ ᱦᱚᱸ ᱵᱟᱹᱱᱩᱜᱼᱟ᱾ ᱦᱟᱞᱟᱝᱠᱤ ᱱᱚᱣᱟ ᱦᱚᱲᱢᱚ ᱱᱤᱭᱟᱹᱛ ᱫᱚ ᱵᱟᱵᱚᱱ ᱡᱤᱣᱮᱫ ᱵᱮᱨᱮᱫᱚᱜᱼᱟ, ᱚᱱᱟ ᱫᱚ ᱡᱟᱭᱡᱩᱜᱽ ᱡᱟᱭᱡᱩᱜᱽ ᱫᱷᱟᱹᱵᱤᱡ ᱛᱟᱦᱮᱱ ᱢᱤᱫᱴᱮᱱ ᱟᱢᱚᱨᱚᱱ, ᱟᱢᱟᱨ ᱥᱮ ᱵᱟᱝ ᱜᱩᱡᱩᱜ ᱦᱚᱲᱢᱚᱣᱟᱱ ᱛᱮᱵᱚᱱ ᱡᱤᱣᱮᱫ ᱵᱮᱨᱮᱫᱚᱜᱼᱟ᱾ ᱟᱨ ᱤᱱᱟᱹ ᱛᱟᱭᱚᱢ ᱫᱚ ᱟᱵᱚ ᱫᱚ ᱥᱮᱨᱢᱟ ᱜᱚᱰᱮᱛ ᱞᱮᱠᱟ ᱵᱚᱱ ᱛᱟᱦᱮᱱᱟ, ᱵᱟᱯᱞᱟ ᱫᱚ ᱵᱟᱝ ᱦᱩᱭᱩᱜᱼᱟ᱾ ᱚᱸᱰᱮ ᱫᱚ ᱡᱩᱨᱤᱯᱟᱹᱨᱤ ᱦᱚᱸ ᱵᱟᱵᱚᱱ ᱛᱟᱦᱮᱱᱟ, ᱜᱤᱫᱽᱨᱟᱹ ᱦᱚᱸ ᱵᱟᱵᱚᱱ ᱡᱟᱱᱟᱢ ᱠᱚᱣᱟ᱾ ᱛᱤᱱᱟᱹᱜ ᱚᱸᱰᱮ ᱵᱚᱱ ᱥᱮᱴᱮᱨ ᱟᱠᱟᱱ, ᱡᱚᱛᱚ ᱦᱚᱲ ᱡᱟᱭᱡᱩᱜᱽ ᱫᱷᱟᱹᱵᱤᱡ ᱚᱸᱰᱮ ᱡᱤᱣᱮᱫ ᱵᱚᱱ ᱛᱟᱦᱮᱱᱟ, ᱦᱟᱢᱮᱥᱟ ᱦᱟᱢᱮᱥᱟ᱾ ᱢᱤᱫ ᱨᱚᱠᱚᱢ ᱛᱮ ᱯᱨᱚᱵᱷᱩ ᱡᱤᱥᱩ ᱢᱟᱹᱥᱤ ᱱᱚᱣᱟᱭ ᱩᱱᱠᱩᱭ ᱞᱟᱹᱭ ᱵᱩᱡᱷᱟᱹᱣᱟᱫ ᱠᱚᱣᱟ ᱡᱮ ᱜᱚᱡ ᱠᱚ ᱠᱷᱚᱱ ᱡᱤᱣᱮᱫ ᱵᱮᱨᱮᱫ ᱠᱟᱛᱮ ᱫᱚ ᱪᱮᱫ ᱦᱩᱭᱩᱜᱼᱟ ᱢᱮᱱᱛᱮ᱾ ᱛᱮᱥᱟᱨᱟᱜ ᱡᱤᱱᱤᱥ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱫᱚ ᱥᱚᱥᱛᱚᱨ ᱠᱷᱚᱱ ᱡᱤᱣᱮᱫ ᱵᱮᱨᱮᱫᱚᱜ ᱨᱮᱭᱟᱜ ᱢᱤᱫ ᱨᱚᱠᱚᱢ ᱛᱮ ᱯᱨᱚᱢᱟᱱᱮ ᱮᱢᱟᱫ ᱠᱚᱣᱟ᱾ ᱚᱠᱟ ᱥᱚᱥᱛᱚᱨ ᱠᱷᱚᱱ ᱢᱤᱫ ᱨᱚᱠᱚᱢ ᱛᱮ ᱱᱩᱠᱩ ᱯᱨᱚᱵᱷᱩ ᱡᱤᱥᱩ ᱢᱟᱹᱥᱤ ᱮᱥᱮᱫᱮ ᱞᱟᱹᱜᱤᱫ ᱠᱚ ᱦᱮᱡ ᱞᱮᱱ, ᱚᱱᱟ ᱥᱚᱥᱛᱚᱨ, ᱢᱚᱥᱮᱭᱟᱜ ᱥᱚᱥᱛᱚᱨ ᱠᱷᱚᱱ ᱜᱮ ᱩᱱᱤ ᱞᱟᱦᱟ ᱥᱮᱫ ᱪᱮᱫ ᱮ ᱢᱮᱛᱟᱫ ᱠᱚᱣᱟ? ᱱᱚᱰᱮ ᱢᱮᱛᱟᱫ ᱠᱚᱣᱟ, 37 ᱠᱟᱹᱞᱤ ᱠᱷᱚᱱᱤᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱢᱮᱱᱫᱟ, ᱡᱩᱞᱩᱜ ᱠᱟᱱ ᱡᱷᱟᱹᱣᱟᱹ ᱨᱮᱭᱟᱜ ᱚᱠᱟᱨᱮ ᱚᱞ ᱟᱠᱟᱱ, ᱚᱸᱰᱮ ᱢᱚᱥᱮᱭᱮ ᱥᱚᱫᱚᱨ ᱟᱠᱟᱫᱼᱟ, ᱜᱚᱡ ᱠᱚ ᱫᱚ ᱥᱟᱹᱨᱤ ᱜᱮᱠᱚ ᱡᱤᱣᱮᱫ ᱵᱮᱨᱮᱫᱚᱜᱼᱟ᱾ ᱚᱠᱟ ᱡᱟᱭᱜᱟ ᱨᱮ ᱢᱚᱥᱮ ᱱᱟᱵᱤ ᱚᱠᱟ ᱡᱩᱞᱩᱜ ᱠᱟᱱ ᱡᱷᱟᱹᱣᱟᱹ ᱨᱮ ᱤᱥᱥᱚᱨ ᱥᱚᱸᱜᱮ ᱩᱱᱤ ᱟᱢᱱᱮ ᱥᱟᱢᱱᱮ ᱞᱮᱱ, ᱚᱱᱟ ᱵᱟᱵᱚᱫ ᱛᱤᱨᱮ ᱚᱞᱮᱫ ᱠᱟᱱᱟ ᱢᱚᱥᱮ, ᱚᱱᱟ ᱢᱚᱥᱮ ᱱᱟᱵᱤᱭᱟᱜ ᱚᱱᱟ ᱠᱟᱛᱷᱟ ᱨᱮ ᱟᱹᱰᱤ ᱯᱩᱥᱴᱟᱹᱣ ᱛᱮ ᱱᱚᱣᱟᱭ ᱚᱞ ᱟᱠᱟᱫᱟ ᱡᱮ ᱤᱥᱥᱚᱨ ᱫᱚ ᱡᱤᱣᱮᱫ ᱠᱚᱨᱮᱱ ᱤᱥᱥᱚᱨ ᱠᱟᱱᱟᱭ᱾ ᱮᱱᱛᱮ ᱚᱸᱰᱮᱭ ᱢᱮᱱ ᱮᱫᱟ, ᱚᱸᱰᱮ ᱢᱚᱥᱮ ᱫᱚ ᱯᱨᱚᱵᱷᱩ ᱜᱮ ᱟᱵᱨᱟᱦᱟᱢ ᱨᱮᱱ ᱤᱥᱥᱚᱨ, ᱤᱥᱟᱦᱟᱠ ᱨᱮᱱ ᱤᱥᱥᱚᱨ ᱟᱨ ᱡᱟᱠᱚᱵ ᱨᱮᱱ ᱤᱥᱥᱚᱨ ᱢᱮᱱᱛᱮᱭᱮ ᱦᱚᱦᱚᱣᱟᱭ ᱠᱟᱱᱟ᱾ ᱱᱚᱰᱮ ᱢᱤᱫᱴᱮᱡ ᱛᱚᱨᱠ ᱮ ᱮᱢᱮᱫ ᱠᱟᱱᱟ ᱡᱮ ᱡᱟᱦᱟᱸᱭ ᱢᱚᱥᱮ ᱱᱟᱵᱤᱭᱟᱜ ᱠᱟᱛᱷᱟ ᱟᱯᱮ ᱯᱮ ᱠᱳᱴ ᱮᱫ ᱠᱟᱱ, ᱩᱱᱤ ᱢᱚᱥᱮ ᱱᱟᱵᱤ ᱜᱮ ᱤᱥᱥᱚᱨ ᱫᱚ ᱡᱤᱣᱮᱫ ᱠᱚᱨᱮᱱ ᱤᱥᱥᱚᱨ ᱨᱩᱯ ᱨᱮ ᱚᱞ ᱟᱠᱟᱫᱮᱭᱟ᱾ ᱪᱮᱫ ᱞᱮᱠᱟᱭ ᱚᱞ ᱟᱠᱟᱫᱮᱭᱟ? ᱤᱥᱥᱚᱨ ᱫᱚᱭ ᱢᱮᱱ ᱟᱠᱟᱫᱟᱭ, ᱚᱠᱚᱭ ᱠᱟᱱᱟᱭ? ᱟᱵᱨᱟᱦᱟᱢ ᱨᱮᱱ ᱤᱥᱥᱚᱨ ᱠᱟᱱᱟᱭ, ᱤᱥᱟᱦᱟᱠ ᱨᱮᱱ ᱤᱥᱥᱚᱨ ᱠᱟᱱᱟᱭ, ᱟᱨ ᱡᱟᱠᱚᱵ ᱨᱮᱱ ᱤᱥᱥᱚᱨ ᱠᱟᱱᱟᱭ᱾ ᱢᱮᱱᱠᱷᱟᱱ ᱤᱥᱥᱚᱨ ᱫᱚ ᱜᱚᱡ ᱠᱚᱨᱮᱱ ᱤᱥᱥᱚᱨ ᱫᱚᱭ ᱵᱟᱝ ᱠᱟᱱᱟ, ᱩᱱᱤ ᱫᱚ ᱡᱤᱣᱮᱫ ᱠᱚᱨᱮᱱ ᱤᱥᱥᱚᱨ ᱜᱮ᱾ ᱩᱱᱤ ᱞᱟᱹᱜᱤᱫ ᱜᱮ ᱥᱟᱱᱟᱢ ᱦᱚᱲ ᱫᱚ ᱡᱤᱣᱮᱫ ᱠᱚ ᱛᱟᱦᱮᱱᱟ᱾ ᱢᱤᱫ ᱨᱚᱠᱚᱢ ᱛᱮ ᱢᱮᱱ ᱮᱫᱟ, ᱡᱩᱫᱤ ᱟᱵᱨᱟᱦᱟᱢᱮ ᱜᱚᱡ ᱮᱱᱟ ᱟᱨ ᱪᱟᱵᱟᱭᱮᱱᱟ, ᱤᱥᱟᱦᱟᱠᱮ ᱜᱚᱡ ᱮᱱᱟ ᱟᱨ ᱪᱟᱵᱟᱭᱮᱱᱟ, ᱟᱨ ᱡᱟᱠᱚᱵᱮ ᱜᱚᱡ ᱮᱱᱟ ᱟᱨ ᱪᱟᱵᱟᱭᱮᱱᱟ, ᱛᱚᱵᱮ ᱩᱱᱠᱩ ᱠᱚ ᱪᱟᱵᱟᱭᱮᱱ ᱦᱚᱲ ᱨᱮᱱ ᱤᱥᱥᱚᱨ ᱫᱚ ᱪᱮᱫᱟᱜ ᱤᱥᱥᱚᱨ ᱟᱡ ᱩᱱᱤ ᱨᱮᱱ ᱤᱥᱥᱚᱨ, ᱩᱱᱠᱩ ᱨᱮᱱ ᱤᱥᱥᱚᱨᱮ ᱧᱩᱢᱩᱜᱚᱜᱼᱟ? ᱜᱚᱡ ᱦᱚᱲ ᱨᱮᱱ ᱤᱥᱥᱚᱨ ᱫᱚ ᱪᱮᱫᱟᱜ ᱮ ᱧᱩᱢᱩᱜᱚᱜᱼᱟ? ᱩᱱᱠᱩ ᱡᱤᱣᱮᱫ ᱜᱮ ᱢᱮᱱᱟᱜ ᱠᱚᱣᱟ᱾ ᱩᱱᱠᱩ ᱡᱟᱭᱡᱩᱜᱽ ᱡᱤᱭᱚᱱ ᱨᱮᱠᱚ ᱵᱚᱞᱚ ᱟᱠᱟᱱᱟ᱾ ᱢᱤᱫ ᱫᱤᱱ ᱢᱟᱹᱥᱤᱭᱟᱜ ᱨᱟᱡᱽ ᱨᱮ, ᱤᱥᱥᱚᱨᱟᱜ ᱨᱟᱡᱽ ᱨᱮ ᱩᱱᱠᱩ ᱠᱚ ᱵᱚᱞᱚᱜᱼᱟ, ᱡᱟᱭᱡᱩᱜᱽ ᱫᱷᱟᱹᱵᱤᱡ ᱡᱤᱣᱮᱫ ᱠᱚ ᱛᱟᱦᱮᱱᱟ᱾ ᱩᱱᱠᱩ ᱫᱚ ᱜᱚᱡ ᱮᱱᱛᱮ ᱵᱟᱠᱚ ᱪᱟᱵᱟᱣ ᱟᱠᱟᱱᱟ, ᱩᱱᱠᱩ ᱫᱚ ᱡᱤᱣᱮᱫ ᱠᱚ ᱛᱟᱦᱮᱱᱟ᱾ ᱟᱨ ᱚᱱᱟ ᱤᱭᱟᱹ ᱛᱮᱜᱮ ᱱᱚᱰᱮ ᱢᱚᱥᱮ ᱱᱟᱵᱤ ᱫᱚ ᱤᱥᱥᱚᱨ ᱪᱤᱞᱤ, ᱚᱠᱚᱭ ᱨᱮᱱ ᱤᱥᱥᱚᱨ ᱨᱩᱯ ᱨᱮ ᱧᱩᱢ ᱟᱠᱟᱫᱮᱭᱟ ᱱᱚᱰᱮ? ᱟᱵᱨᱟᱦᱟᱢ ᱨᱮᱱ ᱤᱥᱥᱚᱨ, ᱤᱥᱟᱦᱟᱠ ᱨᱮᱱ ᱤᱥᱥᱚᱨ ᱟᱨ ᱡᱟᱠᱚᱵ ᱨᱮᱱ ᱤᱥᱥᱚᱨ᱾ ᱟᱵᱨᱟᱦᱟᱢ, ᱤᱥᱟᱦᱟᱠ ᱟᱨ ᱡᱟᱠᱚᱵ ᱫᱚ ᱵᱟᱠᱚ ᱜᱚᱡ ᱟᱠᱟᱱᱟ, ᱡᱤᱣᱮᱫ ᱜᱮ ᱢᱮᱱᱟᱜ ᱠᱚᱣᱟ᱾ ᱤᱥᱥᱚᱨ ᱫᱚ ᱡᱤᱣᱮᱫ ᱠᱚᱨᱮᱱ ᱤᱥᱥᱚᱨ ᱠᱟᱱᱟᱭ᱾ ᱱᱚᱣᱟ ᱢᱤᱫ ᱨᱚᱠᱚᱢ ᱛᱮ ᱯᱨᱚᱵᱷᱩ ᱡᱤᱥᱩ ᱢᱟᱹᱥᱤ ᱩᱱᱠᱩ ᱛᱚᱨᱠ ᱮ ᱮᱢᱟ ᱠᱚ ᱠᱟᱱᱟ᱾ ᱚᱱᱟ ᱯᱩᱛᱷᱤ ᱠᱷᱚᱱ ᱜᱮ, ᱡᱟᱦᱟᱸ ᱯᱩᱛᱷᱤ ᱠᱷᱚᱱ ᱩᱱᱠᱩ ᱠᱚ ᱮᱥᱮᱫ ᱠᱚ ᱢᱮᱱ ᱞᱮ, ᱯᱨᱚᱵᱷᱩ ᱡᱤᱥᱩ ᱢᱟᱹᱥᱤ ᱚᱱᱟ ᱨᱮᱱᱟᱝ ᱨᱚᱲ ᱨᱩᱣᱟᱹᱲ ᱮ ᱮᱢᱟᱫ ᱠᱚᱣᱟ᱾ ᱯᱩᱱᱟᱜ ᱡᱤᱱᱤᱥ, ᱦᱚᱲ ᱠᱚ ᱪᱮᱫ ᱠᱚ ᱢᱮᱱ ᱠᱮᱫᱟ ᱱᱚᱣᱟ ᱠᱟᱛᱷᱟ ᱟᱸᱡᱚᱢ ᱠᱟᱛᱮ? 39 ᱠᱟᱹᱞᱤ ᱨᱮ ᱢᱮᱱᱫᱟ, ᱩᱱᱨᱮ ᱟᱫᱚᱢ ᱥᱚᱥᱛᱚᱨ ᱵᱟᱰᱟᱭ ᱠᱚᱫᱚ ᱠᱚ ᱢᱮᱱ ᱠᱮᱫᱟ, "ᱮ ᱜᱩᱨᱩ, ᱟᱢ ᱫᱚ ᱵᱷᱟᱜᱮ ᱜᱮᱢ ᱢᱮᱱ ᱮᱫᱟ᱾" ᱢᱤᱫ ᱨᱚᱠᱚᱢ ᱛᱮᱠᱚ ᱢᱮᱱ ᱠᱮᱫᱟ, "ᱯᱨᱚᱵᱷᱩ, ᱟᱢ ᱚᱠᱟᱢ ᱨᱚᱲ ᱠᱮᱫ, ᱱᱚᱣᱟ ᱫᱚ ᱮᱠᱫᱚᱢ ᱵᱷᱟᱜᱮ ᱠᱟᱛᱷᱟ ᱠᱟᱱᱟ, ᱥᱟᱹᱨᱤ ᱠᱟᱛᱷᱟ ᱜᱮᱢ ᱨᱚᱲ ᱠᱮᱫᱟ᱾" ᱩᱱᱠᱩ ᱫᱚ, 40 ᱠᱟᱹᱞᱤ, ᱩᱱᱠᱩ ᱫᱚ ᱡᱟᱦᱟᱱᱟᱜ ᱜᱮ ᱡᱤᱥᱩ ᱠᱩᱞᱤ ᱟᱨ ᱵᱟᱠᱚ ᱫᱤᱞ ᱞᱮᱫᱟ᱾ ᱟᱨ ᱤᱱᱟᱹ ᱛᱟᱭᱚᱢ ᱩᱱᱠᱩ ᱫᱚ ᱡᱟᱦᱟᱱ ᱟᱨ ᱯᱨᱚᱵᱷᱩ ᱡᱤᱥᱩ ᱢᱟᱹᱥᱤ ᱠᱚ ᱠᱩᱞᱤ, ᱚᱱᱟ ᱨᱮᱱᱟᱜ ᱫᱤᱞ ᱜᱮ ᱵᱟᱠᱚ ᱫᱤᱞ ᱞᱮᱫᱟ᱾ ᱢᱤᱫ ᱨᱚᱠᱚᱢ ᱛᱮ ᱯᱨᱚᱵᱷᱩ ᱡᱤᱥᱩ ᱢᱟᱹᱥᱤᱭᱟᱜ ᱵᱩᱫ ᱥᱟᱢᱟᱝ ᱨᱮ ᱱᱩᱠᱩ ᱡᱟᱦᱟᱸᱭ ᱵᱤᱨᱳᱫᱷᱤ ᱦᱚᱲ, ᱡᱤᱥᱩ ᱢᱟᱹᱥᱤ ᱵᱤᱨᱩᱫᱷ ᱨᱮ ᱡᱟᱦᱟᱸᱭ ᱠᱚ ᱦᱮᱡ ᱞᱮᱱ, ᱩᱱᱤᱭᱟᱜ ᱴᱤᱪᱤᱝ ᱵᱤᱨᱩᱫᱷ ᱨᱮ ᱡᱟᱦᱟᱸᱭ ᱠᱚ ᱦᱮᱡ ᱞᱮᱱ, ᱩᱱᱠᱩ ᱫᱚ ᱢᱤᱫ ᱨᱚᱠᱚᱢ ᱛᱮ ᱩᱱᱠᱩᱣᱟᱜ ᱢᱚᱪᱟ ᱫᱚ ᱵᱚᱱᱫᱚᱭᱮᱱ ᱛᱟᱠᱚᱣᱟ᱾ ᱱᱚᱣᱟ ᱨᱮᱱᱟᱜ ᱢᱟᱱᱮ ᱫᱚ ᱪᱮᱫ ᱠᱟᱱᱟ? ᱱᱚᱣᱟ ᱜᱷᱚᱴᱚᱱᱟ ᱠᱷᱚᱱ ᱟᱵᱚ ᱪᱮᱫ ᱵᱚᱱ ᱪᱮᱫ ᱫᱟᱲᱮᱭᱟᱜᱼᱟ? ᱯᱟᱹᱦᱤᱞ ᱡᱤᱱᱤᱥ, ᱵᱷᱩᱞ ᱵᱩᱡᱷᱟᱹᱣ ᱫᱚ ᱵᱷᱩᱞ ᱯᱟᱹᱛᱭᱟᱹᱣ ᱜᱮ ᱡᱟᱱᱟᱢᱟ᱾ ᱥᱮᱵᱚᱱ ᱢᱮᱱ ᱠᱮᱭᱟ, गलत समझ गलत विश्वास को जन्म देती है। ᱵᱷᱩᱞ ᱵᱩᱡᱷᱟᱹᱣ ᱫᱚ ᱵᱷᱩᱞ ᱯᱟᱹᱛᱭᱟᱹᱣ ᱜᱮ ᱡᱟᱱᱟᱢᱟ᱾ ᱥᱟᱫᱩᱠᱤ ᱠᱚ, ᱩᱱᱠᱩ ᱫᱚ ᱥᱚᱥᱛᱚᱨ ᱨᱮᱭᱟᱜ ᱠᱟᱛᱷᱟ ᱥᱟᱹᱦᱤ ᱥᱟᱹᱦᱤ ᱵᱟᱠᱚ ᱵᱩᱡᱷᱟᱹᱣ ᱟᱠᱟᱫ ᱛᱟᱦᱮᱸ ᱠᱟᱱᱟ᱾ ᱟᱨ ᱤᱥᱚᱨᱟᱜ ᱫᱟᱲᱮ ᱫᱚ ᱩᱱᱠᱩ ᱫᱚ ᱢᱤᱫᱴᱮᱱ ᱟᱹᱰᱤ ᱛᱮᱫ ᱟᱹᱰᱤ ᱢᱟᱱᱣᱟ ᱦᱤᱥᱟᱹᱵ ᱨᱮᱠᱚ ᱧᱮᱞ ᱟᱠᱟᱫᱟ, ᱟᱹᱰᱤ ᱛᱮᱫ ᱟᱹᱰᱤ ᱞᱤᱢᱤᱴᱮᱰ, ᱟᱹᱰᱤ ᱛᱮᱫ ᱟᱹᱰᱤ ᱥᱤᱢᱤᱛ ᱨᱩᱯ ᱨᱮ ᱚᱱᱟ ᱠᱚ ᱧᱮᱞᱮᱫ ᱠᱟᱱ ᱛᱟᱦᱮᱸ ᱠᱟᱱᱟ᱾ ᱟᱨ ᱢᱟᱱᱣᱟᱣᱟᱜ ᱛᱚᱨᱠ ᱞᱮᱠᱟ ᱫᱷᱟᱨᱟᱛᱮ ᱥᱮ ᱢᱟᱱᱣᱟᱣᱟᱜ ᱡᱩᱠᱛᱤ ᱞᱮᱠᱟ ᱫᱷᱟᱨᱟᱛᱮ ᱩᱱᱠᱩ ᱫᱚ ᱟᱠᱚᱣᱟᱜ ᱯᱟᱹᱛᱭᱟᱹᱣ ᱠᱚ ᱥᱚᱫᱚᱨᱮᱫ ᱠᱟᱱ ᱛᱟᱦᱮᱸ ᱠᱟᱱᱟ᱾ ᱛᱚᱵᱮ ᱱᱚᱣᱟ ᱡᱤᱱᱤᱥ ᱛᱮ ᱱᱚᱣᱟ ᱵᱚᱱ ᱪᱮᱫ ᱫᱟᱲᱮᱭᱟᱜᱼᱟ ᱡᱮ ᱟᱵᱚᱣᱟᱜ ᱯᱟᱹᱛᱭᱟᱹᱣ ᱫᱚ ᱡᱮᱢᱚᱱ ᱢᱟᱱᱣᱟᱣᱟᱜ ᱵᱩᱫᱽ ᱨᱮᱫᱚ ᱟᱞᱚ ᱛᱟᱦᱮᱱ, ᱡᱮᱢᱚᱱ ᱤᱥᱚᱨᱟᱜ ᱠᱟᱛᱷᱟ ᱥᱮ ᱤᱥᱚᱨᱟᱜ ᱵᱩᱫᱽ ᱨᱮ ᱡᱮᱢᱚᱱ ᱟᱫᱷᱟᱨᱤᱛ ᱛᱟᱦᱮᱱ, ᱱᱤᱨᱵᱷᱚᱨ ᱛᱟᱦᱮᱱ᱾ ᱟᱵᱚᱣᱟᱜ ᱯᱟᱹᱛᱭᱟᱹᱣ ᱫᱚ ᱡᱮᱢᱚᱱ ᱢᱟᱱᱣᱟᱣᱟᱜ ᱟᱹᱠᱤᱞ ᱨᱮᱫᱚ ᱵᱟᱝ, ᱤᱥᱚᱨᱟᱜ ᱟᱹᱠᱤᱞ, ᱥᱚᱥᱛᱚᱨ ᱨᱮᱭᱟᱜ ᱠᱟᱛᱷᱟ ᱨᱮ ᱡᱮᱢᱚᱱ ᱴᱮᱦᱟᱰ ᱛᱟᱦᱮᱱ᱾ ᱛᱮᱦᱮᱧ ᱟᱹᱰᱤ ᱨᱚᱠᱚᱢᱟᱜ ᱵᱩᱫᱽ ᱟᱹᱠᱤᱞ ᱟᱵᱚ ᱱᱚᱣᱟ ᱫᱷᱟᱹᱨᱛᱤ ᱨᱮᱵᱚᱱ ᱧᱟᱢ ᱮᱫᱟ᱾ ᱟᱵᱚᱣᱟᱜ ᱢᱳᱵᱟᱭᱤᱞ ᱨᱮ, ᱤᱭᱩᱴᱤᱭᱩᱵᱽ ᱠᱷᱚᱱ, ᱦᱟᱸᱰᱮ ᱠᱷᱚᱱ, ᱱᱟᱸᱰᱮ ᱠᱷᱚᱱ ᱟᱭᱢᱟ ᱨᱚᱠᱚᱢᱟᱜ ᱵᱩᱫᱽ ᱟᱹᱠᱤᱞ ᱵᱚᱱ ᱧᱟᱢ ᱮᱫᱟ᱾ ᱡᱤᱵᱚᱱ ᱱᱤᱭᱮᱛᱮ, ᱫᱷᱚᱨᱚᱢ ᱱᱤᱭᱮᱛᱮ, ᱨᱟᱡᱽᱱᱤᱛᱤ ᱱᱤᱭᱮᱛᱮ, ᱥᱚᱢᱟᱡᱽ ᱱᱤᱭᱮᱛᱮ᱾ ᱟᱨ ᱟᱹᱰᱤ ᱟᱭᱢᱟ ᱥᱚᱢᱚᱭ ᱫᱚ ᱚᱱᱟ ᱵᱩᱫᱽ ᱜᱮ ᱟᱵᱚᱭ ᱞᱟᱜᱟ ᱞᱟᱹᱲᱦᱟᱹᱭᱮᱫ ᱵᱚᱱᱟ᱾ ᱤᱥᱟᱹᱭ ᱵᱤᱫᱤᱱ ᱨᱮ ᱡᱷᱚᱜᱽᱲᱟ, ᱨᱟᱡᱽᱱᱤᱛᱤ ᱨᱮᱱᱟᱝ ᱡᱷᱚᱜᱽᱲᱟ᱾ ᱟᱨ ᱛᱮᱦᱮᱧ ᱢᱟᱱᱣᱟᱣᱟᱜ ᱵᱩᱫᱽ ᱫᱚ ᱪᱮᱫ ᱮ ᱪᱤᱠᱟᱹᱣ ᱠᱟᱫᱟ? ᱢᱟᱱᱣᱟᱣᱟᱜ ᱵᱩᱫᱽ ᱫᱚ ᱟᱵᱚ ᱢᱟᱱᱣᱟ ᱢᱟᱱᱣᱟ ᱜᱮ ᱞᱟᱹᱲᱦᱟᱹᱭ ᱟᱪᱚᱭᱮᱫ ᱵᱚᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱩᱫᱤ ᱟᱨᱟᱜ ᱪᱚᱥᱢᱟᱢ ᱦᱚᱨᱚᱜ ᱟᱠᱟᱫ ᱠᱷᱟᱡ, ᱡᱚᱛᱚ ᱡᱤᱱᱤᱥ ᱜᱮ ᱟᱢ ᱫᱚ ᱟᱨᱟᱜ ᱜᱮᱢ ᱧᱮᱞᱟ᱾ ᱡᱩᱫᱤ ᱦᱟᱹᱨᱭᱟᱹᱲ ᱪᱚᱥᱢᱟᱢ ᱦᱚᱨᱚᱜ ᱟᱠᱟᱫ ᱠᱷᱟᱡ, ᱡᱚᱛᱚ ᱡᱤᱱᱤᱥ ᱜᱮ ᱟᱫᱚ ᱟᱢ ᱫᱚ ᱦᱟᱹᱨᱭᱟᱹᱲ ᱜᱮᱢ ᱧᱮᱞᱟ᱾ ᱛᱮᱦᱮᱧ ᱡᱟᱦᱟᱸ ᱞᱮᱠᱟᱱᱟᱜ ᱵᱩᱫᱽ ᱜᱮ ᱟᱢᱟᱜ ᱵᱚᱦᱚᱜ ᱨᱮ ᱢᱮᱱᱟᱜ, ᱫᱩᱱᱤᱭᱟᱹ ᱫᱚ, ᱫᱤᱥᱚᱢ ᱫᱚ ᱚᱱᱠᱟ ᱜᱮᱢ ᱧᱮᱞᱟ᱾ ᱪᱮᱠᱟ ᱟᱢ ᱫᱚ ᱢᱟᱱᱣᱟᱣᱟᱜ ᱵᱩᱫᱽ ᱥᱮ ᱢᱟᱱᱣᱟᱣᱟᱜ ᱟᱹᱠᱤᱞ ᱦᱤᱥᱟᱹᱵ ᱛᱮ ᱡᱤᱱᱤᱥᱮᱢ ᱧᱮᱞ ᱮᱫᱟ, ᱥᱮ ᱤᱥᱚᱨᱟᱜ ᱟᱹᱠᱤᱞ ᱵᱩᱫᱽ ᱦᱤᱥᱟᱹᱵ ᱛᱮ ᱡᱤᱱᱤᱥᱮᱢ ᱧᱮᱞ ᱮᱫᱟ? ᱡᱩᱫᱤ ᱢᱟᱱᱣᱟᱣᱟᱜ ᱵᱩᱫᱽ ᱞᱮᱠᱟ ᱫᱷᱟᱨᱟᱛᱮᱢ ᱧᱮᱞᱮᱫ ᱠᱷᱟᱱ, ᱟᱹᱰᱤ ᱩᱛᱟᱹᱨ ᱡᱤᱱᱤᱥ ᱫᱚ ᱯᱟᱥᱮᱡ ᱥᱟᱹᱨᱤᱭᱟᱜ ᱫᱚ ᱵᱟᱢ ᱧᱮᱞ ᱮᱫᱟ᱾ ᱮᱱᱛᱮ ᱥᱟᱹᱨᱤᱭᱟᱜ ᱫᱚ ᱮᱠᱮᱱ ᱤᱥᱚᱨᱟᱜ ᱵᱩᱫᱽ ᱟᱹᱠᱤᱞ ᱥᱮ ᱤᱥᱚᱨᱟᱜ ᱠᱟᱛᱷᱟ ᱨᱮᱜᱮ ᱵᱚᱱ ᱧᱮᱞ ᱫᱟᱲᱮᱭᱟᱜᱼᱟ᱾ ᱛᱚᱵᱮ ᱯᱟᱹᱦᱤᱞᱟᱜ ᱡᱤᱱᱤᱥ, ᱡᱮ ᱟᱢᱟᱜ ᱵᱩᱡᱷᱟᱹᱣ ᱜᱮ ᱡᱩᱫᱤ ᱵᱷᱩᱞ ᱜᱮᱛᱟᱢ, ᱛᱚᱵᱮ ᱟᱢᱟᱜ ᱯᱟᱹᱛᱭᱟᱹᱣ ᱦᱚᱸ ᱵᱷᱩᱞ ᱜᱮ ᱦᱩᱭ ᱫᱟᱲᱮᱭᱟᱜᱼᱟ, ᱦᱩᱭᱩᱜᱼᱟ, ᱦᱩᱭ ᱫᱟᱲᱮᱭᱟᱜᱼᱟ ᱫᱚ ᱵᱟᱝ, ᱦᱩᱭᱩᱜᱼᱟ᱾ ᱫᱚᱥᱟᱨᱟᱜ ᱡᱤᱱᱤᱥ, ᱜᱚᱡ ᱠᱷᱚᱱ ᱡᱤᱣᱮᱫ ᱵᱮᱨᱮᱫ ᱡᱤᱵᱚᱱ ᱫᱚ ᱱᱚᱣᱟ ᱫᱷᱟᱹᱨᱛᱤ ᱨᱮᱭᱟᱜ ᱡᱤᱵᱚᱱ ᱠᱷᱚᱱ ᱫᱚ ᱡᱩᱫᱟᱹ ᱜᱮᱭᱟ᱾ ᱜᱚᱡ ᱠᱚ ᱠᱷᱚᱱ ᱡᱤᱣᱮᱫ ᱵᱮᱨᱮᱫ ᱠᱟᱛᱮ ᱛᱤᱨᱮ ᱡᱟᱭᱡᱩᱜᱽ ᱞᱟᱹᱜᱤᱫ ᱤᱥᱚᱨᱟᱜ ᱨᱟᱡᱽ ᱨᱮᱵᱚᱱ ᱵᱚᱞᱚᱜ ᱠᱟᱱ, ᱚᱱᱟ ᱡᱤᱵᱚᱱ ᱫᱚ ᱱᱚᱣᱟ ᱫᱷᱟᱹᱨᱛᱤ ᱨᱮᱭᱟᱜ ᱡᱤᱵᱚᱱ ᱠᱷᱚᱱ ᱫᱚ ᱡᱩᱫᱟᱹ ᱜᱮᱭᱟ᱾ ᱱᱚᱣᱟ ᱫᱷᱟᱹᱨᱛᱤ ᱨᱮᱫᱚ ᱜᱩᱡᱩᱜ ᱢᱮᱱᱟᱜᱼᱟ, ᱢᱮᱱᱠᱷᱟᱱ ᱚᱸᱰᱮ ᱫᱚ ᱜᱩᱡᱩᱜ ᱫᱚ ᱵᱟᱹᱱᱩᱜᱼᱟ᱾ ᱚᱸᱰᱮ ᱫᱚ ᱵᱟᱯᱞᱟ ᱫᱚ ᱵᱟᱹᱱᱩᱜᱼᱟ, ᱵᱟᱵᱚᱱ ᱵᱟᱯᱞᱟᱜᱼᱟ᱾ ᱚᱸᱰᱮᱱᱟᱜ ᱡᱤᱵᱚᱱ ᱫᱚ ᱯᱩᱨᱩᱱ ᱛᱟᱦᱮᱱᱟ, ᱚᱸᱰᱮᱱᱟᱜ ᱡᱤᱵᱚᱱ ᱫᱚ ᱡᱟᱭᱡᱩᱜᱽ ᱫᱷᱟᱹᱵᱤᱡ ᱛᱟᱦᱮᱱᱟ, ᱟᱨ ᱚᱸᱰᱮᱱᱟᱜ ᱡᱤᱵᱚᱱ ᱫᱚ ᱤᱥᱚᱨᱟᱜ ᱢᱟᱱ ᱟᱨ ᱢᱚᱦᱤᱢᱟ ᱴᱷᱚᱱᱚᱠ ᱞᱟᱹᱜᱤᱫ ᱛᱟᱦᱮᱱᱟ᱾ ᱫᱚᱥᱟᱨᱟᱜ ᱡᱤᱱᱤᱥ ᱪᱮᱫ ᱵᱚᱱ ᱧᱮᱞ ᱠᱮᱫᱟ? ᱡᱮ ᱜᱚᱡ ᱠᱚ ᱠᱷᱚᱱ ᱡᱤᱣᱮᱫ ᱵᱮᱨᱮᱫᱚᱜ ᱡᱤᱵᱚᱱ ᱫᱚ ᱱᱚᱣᱟ ᱫᱷᱟᱹᱨᱛᱤ ᱨᱮᱭᱟᱜ ᱡᱤᱵᱚᱱ ᱠᱷᱚᱱ ᱫᱚ ᱡᱩᱫᱟᱹ ᱜᱮᱭᱟ᱾ ᱛᱮᱥᱟᱨᱟᱜ ᱡᱤᱱᱤᱥ, ᱡᱤᱣᱮᱫ ᱵᱮᱨᱮᱫᱚᱜ ᱫᱚ ᱠᱷᱟᱹᱴᱤ ᱜᱮᱭᱟ᱾ ᱡᱤᱣᱮᱫ ᱵᱮᱨᱮᱫᱚᱜ ᱫᱚ ᱠᱷᱟᱹᱴᱤ ᱜᱮᱭᱟ, ᱟᱢᱮᱢ ᱯᱟᱹᱛᱭᱟᱹᱜ ᱪᱟᱦᱮ ᱵᱟᱢ ᱯᱟᱹᱛᱭᱟᱹᱜ᱾ ᱢᱤᱫ ᱫᱤᱱ ᱦᱤᱞᱳᱜ ᱡᱚᱛᱚ ᱦᱚᱲ ᱜᱮ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ᱾ ᱤᱥᱚᱨ ᱵᱟᱵᱟᱭ ᱢᱮᱱ ᱮᱫᱟ, ᱩᱱᱤ ᱫᱚ ᱟᱵᱨᱟᱦᱟᱢ, ᱤᱥᱟᱦᱟᱠ ᱟᱨ ᱡᱟᱠᱚᱵ ᱨᱮᱱ ᱤᱥᱚᱨ ᱠᱟᱱᱟᱭ᱾ ᱩᱱᱤ ᱫᱚ ᱜᱚᱡ ᱠᱚᱨᱮᱱ ᱤᱥᱚᱨ ᱫᱚᱭ ᱵᱟᱝ ᱠᱟᱱᱟ, ᱡᱤᱣᱮᱫ ᱠᱚᱨᱮᱱ ᱤᱥᱚᱨ ᱠᱟᱱᱟᱭ᱾ ᱡᱤᱣᱮᱫ ᱤᱥᱚᱨ ᱠᱟᱱᱟᱭ, ᱟᱨ ᱢᱤᱫ ᱫᱤᱱ ᱦᱤᱞᱳᱜ ᱡᱚᱛᱚ ᱢᱟᱱᱣᱟ ᱜᱮ ᱡᱤᱣᱮᱫ ᱵᱮᱨᱮᱫ ᱵᱚᱱᱟ ᱟᱨ ᱡᱟᱭᱡᱩᱜᱽ ᱡᱤᱭᱚᱱ ᱨᱮ ᱟᱵᱚᱭ ᱤᱫᱤ ᱵᱚᱱᱟ, ᱡᱟᱦᱟᱸᱭ ᱫᱚ ᱢᱟᱹᱥᱤ ᱨᱮ ᱯᱟᱹᱛᱭᱟᱹᱣ ᱠᱟᱛᱮ ᱟᱵᱚᱣᱟᱜ ᱠᱟᱹᱭ ᱠᱷᱚᱱ ᱤᱠᱟᱹ ᱵᱚᱱ ᱧᱟᱢ ᱟᱠᱟᱫ᱾ ᱯᱩᱱᱟᱜ ᱡᱤᱱᱤᱥ, ᱡᱟᱭᱡᱩᱜᱽ ᱡᱤᱭᱚᱱ ᱨᱮᱭᱟᱜ ᱟᱸᱥ ᱫᱚ ᱱᱚᱣᱟ ᱫᱷᱟᱹᱨᱛᱤ ᱨᱮᱭᱟᱜ ᱡᱤᱵᱚᱱᱮ ᱵᱚᱫᱚᱞ ᱛᱟᱢᱟ᱾ ᱡᱟᱭᱡᱩᱜᱽ ᱡᱤᱭᱚᱱ ᱨᱮᱭᱟᱜ ᱡᱩᱫᱤ ᱟᱸᱥ ᱢᱮᱱᱟᱜ ᱛᱟᱢ, ᱛᱚᱵᱮ ᱱᱚᱣᱟ ᱫᱷᱟᱹᱨᱛᱤ ᱨᱮᱭᱟᱜ ᱡᱤᱵᱚᱱᱮ ᱵᱚᱫᱚᱞ ᱛᱟᱢᱟ᱾ ᱮᱱᱛᱮ ᱢᱤᱫᱴᱮᱱ ᱦᱚᱲ ᱡᱩᱫᱤ ᱱᱚᱣᱟᱭ ᱯᱟᱹᱛᱭᱟᱹᱣ ᱟᱠᱟᱱ ᱡᱮ ᱛᱮᱦᱮᱧ ᱚᱠᱟᱧ ᱠᱟᱹᱢᱤᱭᱮᱫ ᱠᱟᱱ, ᱢᱤᱢᱤᱫ ᱠᱟᱹᱢᱤ ᱨᱮᱱᱟᱝ ᱦᱤᱥᱟᱹᱵ ᱢᱤᱫ ᱫᱤᱱ ᱦᱤᱞᱳᱜ ᱱᱟᱦᱟᱜ ᱮᱢᱚᱜ ᱦᱩᱭᱩᱜ ᱛᱤᱧᱟᱹ ᱡᱤᱣᱮᱫ ᱵᱮᱨᱮᱫ ᱠᱟᱛᱮ, ᱛᱚᱵᱮ ᱩᱱᱤ ᱫᱚ ᱱᱚᱣᱟ ᱫᱷᱟᱹᱨᱛᱤ ᱨᱮ ᱟᱹᱰᱤ ᱛᱮᱫ ᱟᱹᱰᱤ ᱡᱩᱫᱟᱹ ᱜᱮ ᱩᱱᱤ ᱡᱤᱵᱚᱱᱮ ᱠᱷᱮᱢᱟᱣᱟ᱾ ᱛᱮᱦᱮᱧ ᱡᱟᱦᱟᱸᱭ ᱠᱚ ᱠᱩᱢᱵᱽᱲᱩᱭᱮᱫ ᱠᱟᱱ, ᱵᱟᱠᱚ ᱠᱩᱢᱵᱽᱲᱩᱭᱟ᱾ ᱛᱮᱦᱮᱧ ᱡᱟᱦᱟᱸᱭ ᱵᱷᱨᱚᱥᱴᱟᱪᱟᱨ ᱜᱮ ᱢᱮᱱᱟᱜ ᱠᱚ, ᱢᱤᱫ ᱨᱚᱠᱚᱢ ᱛᱮ ᱟᱭᱢᱟ ᱨᱚᱠᱚᱢᱟᱜ ᱵᱷᱨᱚᱥᱴᱟᱪᱟᱨ, ᱟᱭᱢᱟ ᱨᱚᱠᱚᱢᱟᱜ ᱠᱩᱢᱵᱽᱲᱩ, ᱟᱭᱢᱟ ᱨᱚᱠᱚᱢᱟᱜ ᱵᱟᱹᱲᱤᱡᱟᱜ ᱨᱮ ᱢᱮᱱᱟᱜ ᱠᱚ, ᱩᱱᱠᱩ ᱦᱚᱲ ᱚᱱᱟ ᱵᱟᱹᱲᱤᱡᱟᱜ ᱨᱮ ᱵᱟᱠᱚ ᱛᱟᱦᱮᱱᱟ᱾ ᱮᱱᱛᱮ ᱡᱩᱫᱤ ᱱᱚᱣᱟ ᱯᱟᱹᱛᱭᱟᱹᱣ ᱢᱮᱱᱟᱜ ᱛᱟᱠᱚ ᱡᱮ ᱢᱤᱫ ᱫᱤᱱ ᱦᱤᱞᱳᱜ ᱤᱧ ᱫᱚ ᱜᱚᱡ ᱠᱚ ᱠᱷᱚᱱᱤᱧ ᱡᱤᱣᱮᱫ ᱵᱮᱨᱮᱫᱚᱜᱼᱟ᱾ ᱛᱚᱵᱮ ᱯᱩᱱᱟᱜ ᱵᱚᱱ ᱧᱮᱞ ᱠᱮᱫᱟ, ᱡᱟᱭᱡᱩᱜᱽ ᱡᱤᱭᱚᱱ ᱨᱮᱭᱟᱜ ᱟᱸᱥ ᱡᱩᱫᱤ ᱢᱮᱱᱟᱜ ᱛᱟᱢ ᱠᱷᱟᱱ, ᱱᱚᱣᱟ ᱫᱷᱟᱹᱨᱛᱤ ᱨᱮᱱᱟᱜ ᱡᱤᱵᱚᱱ ᱦᱚᱸ ᱟᱹᱰᱤ ᱛᱮᱫ ᱟᱹᱰᱤ ᱡᱩᱫᱟᱹ ᱜᱮ ᱛᱟᱦᱮᱱ ᱛᱟᱢᱟ᱾ ᱡᱟᱦᱟᱸᱭ ᱜᱮ ᱢᱟᱹᱥᱤ ᱨᱮ ᱢᱮᱱᱟᱜ ᱵᱚᱱ, ᱟᱵᱚ ᱫᱚ ᱤᱥᱥᱚᱨ ᱨᱮᱱ ᱜᱤᱫᱽᱨᱟᱹ ᱠᱟᱱᱟ ᱵᱚᱱ᱾ ᱟᱵᱚ ᱫᱚ ᱡᱟᱭᱡᱩᱜᱽ ᱡᱤᱭᱚᱱ ᱨᱮᱱ ᱟᱭᱫᱟᱹᱨᱤ ᱵᱚᱱ, ᱡᱟᱭᱡᱩᱜᱽ ᱡᱤᱭᱚᱱ ᱨᱮᱭᱟᱜ ᱟᱭᱫᱟᱹᱨᱤ ᱵᱚᱱ ᱧᱟᱢ ᱪᱩᱠᱟᱹᱣ ᱟᱠᱟᱫᱟ, ᱢᱤᱫᱴᱮᱱ ᱟᱸᱥ ᱢᱮᱱᱟᱜ ᱛᱟᱵᱚᱱᱟ᱾ ᱟᱨ ᱟᱵᱚ ᱫᱚ ᱚᱱᱟ ᱡᱟᱭᱡᱩᱜᱽ ᱡᱤᱭᱚᱱ ᱨᱮ ᱜᱚᱡ ᱵᱮᱨᱮᱫ ᱠᱟᱛᱮ ᱡᱟᱭᱡᱩᱜᱽ ᱡᱤᱭᱚᱱ ᱨᱮ ᱵᱚᱞᱚᱜ ᱨᱮᱱ ᱢᱤᱫᱴᱮᱱ ᱦᱚᱠᱫᱟᱨ ᱵᱚᱱ ᱦᱩᱭ ᱟᱠᱟᱱᱟ᱾ ᱛᱚᱵᱮ ᱱᱚᱣᱟ ᱠᱷᱚᱱ ᱟᱵᱚᱣᱟᱜ ᱡᱤᱵᱚᱱ ᱨᱮ ᱪᱮᱫ ᱯᱨᱚᱭᱳᱜᱽ ᱨᱮᱵᱚᱱ ᱟᱹᱜᱩ ᱫᱟᱲᱮᱭᱟᱜᱼᱟ ᱥᱮ ᱪᱮᱫ ᱵᱚᱱ ᱞᱟᱹᱜᱩ ᱫᱟᱲᱮᱭᱟᱜᱼᱟ ᱟᱵᱚᱣᱟᱜ ᱡᱤᱵᱚᱱ ᱨᱮ? ᱡᱚᱛᱚ ᱠᱷᱚᱱ ᱯᱟᱹᱦᱤᱞ ᱡᱤᱱᱤᱥ, ᱤᱥᱚᱨᱟᱜ ᱠᱟᱛᱷᱟ ᱨᱮ ᱡᱮᱢᱚᱱ ᱟᱵᱚᱣᱟᱜ ᱯᱟᱹᱛᱭᱟᱹᱣ ᱫᱚ ᱴᱮᱦᱟᱰ ᱛᱟᱦᱮᱱ᱾ ᱟᱢ ᱡᱟᱦᱟᱱᱟᱜ ᱜᱮᱢ ᱯᱟᱹᱛᱭᱟᱹᱜ ᱠᱟᱱ, ᱡᱤᱵᱚᱱ ᱱᱤᱭᱟᱹᱛᱮ, ᱫᱷᱚᱨᱚᱢ ᱱᱤᱭᱟᱹᱛᱮ, ᱥᱚᱢᱟᱡᱽ ᱱᱤᱭᱟᱹᱛᱮ, ᱢᱟᱱᱣᱟ ᱱᱤᱭᱟᱹᱛᱮ, ᱡᱟᱦᱟᱱᱟᱜ ᱜᱮᱢ ᱯᱟᱹᱛᱭᱟᱹᱜ ᱠᱟᱱ, ᱚᱱᱟ ᱯᱟᱹᱛᱭᱟᱹᱣ ᱫᱚ ᱚᱠᱟᱴᱟᱜ ᱵᱩᱫ ᱨᱮᱢ ᱴᱮᱦᱟᱰ ᱟᱠᱟᱫᱟ? ᱪᱮᱠᱟ ᱢᱟᱱᱣᱟᱣᱟᱜ ᱵᱩᱫ ᱨᱮᱢ ᱴᱮᱦᱟᱰ ᱟᱠᱟᱫᱟ? ᱢᱟᱱᱣᱟᱣᱟᱜ ᱟᱹᱠᱤᱞ ᱞᱮᱠᱟ ᱫᱷᱟᱨᱟ ᱛᱮᱢ ᱴᱮᱦᱟᱰ ᱟᱠᱟᱫᱟ? ᱥᱮ ᱤᱥᱚᱨᱟᱜ ᱠᱟᱛᱷᱟ ᱞᱮᱠᱟ ᱫᱷᱟᱨᱟ ᱛᱮᱢ ᱴᱮᱦᱟᱰ ᱟᱠᱟᱫᱟ? ᱟᱹᱰᱤ ᱛᱮᱫ ᱟᱹᱰᱤ ᱡᱟᱹᱨᱩᱲ ᱜᱮᱭᱟ ᱡᱮ ᱟᱵᱚᱣᱟᱜ ᱯᱟᱹᱛᱭᱟᱹᱣ ᱫᱚ ᱡᱮᱢᱚᱱ ᱤᱥᱚᱨᱟᱜ ᱠᱟᱛᱷᱟ ᱨᱮ ᱴᱮᱦᱟᱰ ᱵᱚᱱ ᱫᱚᱦᱚᱭ᱾ ᱱᱚᱣᱟ ᱫᱷᱟᱹᱨᱛᱤ ᱨᱮ ᱟᱭᱢᱟ ᱨᱚᱠᱚᱢ ᱡᱤᱱᱤᱥ ᱢᱮᱱᱟᱜᱼᱟ, ᱢᱮᱱᱠᱷᱟᱱ ᱤᱥᱚᱨᱟᱜ ᱠᱟᱛᱷᱟ ᱫᱚ ᱵᱟᱝ ᱦᱟᱱᱛᱮ ᱱᱟᱛᱮᱜᱼᱟ᱾ ᱫᱚᱥᱟᱨᱟᱜ ᱡᱤᱱᱤᱥ, ᱜᱚᱡ ᱠᱚ ᱠᱷᱚᱱ ᱡᱤᱣᱮᱫ ᱵᱮᱨᱮᱫᱚᱜ ᱨᱮᱭᱟᱜ ᱟᱸᱥ ᱫᱚᱦᱚ ᱠᱟᱛᱮ ᱡᱮᱢᱚᱱ ᱡᱤᱵᱚᱱ ᱵᱚᱱ ᱠᱷᱮᱢᱟᱣ᱾ ᱢᱩᱥᱠᱤᱞ ᱥᱚᱢᱚᱭ ᱨᱮᱦᱚᱸ ᱡᱮᱢᱚᱱ ᱟᱸᱥ ᱵᱚᱱ ᱫᱚᱦᱚᱭ, ᱵᱷᱟᱵᱽᱱᱟ ᱥᱚᱢᱚᱭ ᱨᱮ ᱡᱮᱢᱚᱱ ᱯᱟᱹᱛᱭᱟᱹᱣ ᱵᱚᱱ ᱫᱚᱦᱚᱭ, ᱟᱨ ᱡᱟᱭᱡᱩᱜᱽ ᱡᱤᱭᱚᱱ ᱞᱟᱹᱜᱤᱫ ᱡᱮᱢᱚᱱ ᱵᱚᱱ ᱠᱩᱲᱯᱟᱲ᱾ ᱱᱚᱣᱟ ᱫᱷᱟᱹᱨᱛᱤ ᱞᱟᱹᱜᱤᱫ, ᱡᱤᱥᱩ ᱢᱟᱹᱥᱤ ᱢᱮᱱᱫᱟ, ᱱᱚᱣᱟ ᱫᱷᱟᱹᱨᱛᱤ ᱞᱟᱹᱜᱤᱫ ᱫᱚ ᱟᱞᱚᱯᱮ ᱠᱩᱲᱯᱟᱲᱟ, ᱵᱤᱪᱠᱚᱢ ᱡᱟᱭᱡᱩᱜᱽ ᱡᱤᱭᱚᱱ ᱞᱟᱹᱜᱤᱫ ᱠᱩᱲᱯᱟᱲ ᱯᱮ᱾ ᱵᱟᱹᱧ ᱢᱮᱱᱫᱟ ᱡᱮ ᱱᱚᱣᱟ ᱫᱷᱟᱹᱨᱛᱤ ᱨᱮᱭᱟᱜ ᱡᱤᱵᱚᱱ ᱫᱚ ᱟᱞᱚᱵᱚᱱ ᱠᱷᱮᱢᱟᱣ, ᱚᱱᱟ ᱫᱚ ᱵᱟᱹᱧ ᱢᱮᱱᱫᱟ᱾ ᱵᱟᱹᱧ ᱢᱮᱱᱫᱟ ᱱᱚᱣᱟ ᱫᱷᱟᱹᱨᱛᱤ ᱨᱮ ᱞᱟᱹᱜᱤᱫ ᱟᱵᱚᱣᱟᱜ ᱛᱟᱦᱮᱱ ᱛᱟᱯᱟᱦᱮᱱ ᱡᱚᱢ ᱧᱩ ᱞᱟᱹᱜᱤᱫ ᱟᱞᱚᱵᱚᱱ ᱠᱩᱲᱯᱟᱲ ᱢᱟ, ᱚᱱᱟ ᱦᱚᱸ ᱪᱮᱠᱟᱭ ᱜᱮ ᱦᱩᱭᱩᱜᱼᱟ᱾ ᱢᱮᱱᱠᱷᱟᱱ ᱟᱹᱰᱤ ᱟᱭᱢᱟ ᱥᱚᱢᱚᱭ ᱫᱚ ᱱᱚᱝᱠᱟ ᱦᱩᱭᱩᱜᱼᱟ ᱡᱮ ᱱᱚᱝᱠᱟ ᱡᱤᱱᱤᱥ ᱵᱚᱱ ᱪᱮᱠᱟᱭᱟ ᱡᱮ ᱱᱚᱣᱟ ᱫᱷᱟᱹᱨᱛᱤ ᱨᱮᱜᱮ ᱡᱚᱛᱚᱣᱟᱜ ᱫᱚ ᱢᱮᱱᱟᱜ ᱞᱮᱠᱟ᱾ ᱟᱭᱢᱟ ᱥᱚᱢᱚᱭ ᱫᱚ ᱱᱚᱣᱟ ᱦᱚᱸᱵᱚᱱ ᱦᱤᱲᱤᱧᱟ ᱡᱮ ᱢᱤᱫ ᱫᱤᱱ ᱦᱤᱞᱳᱜ ᱤᱧ ᱫᱚ ᱦᱤᱥᱟᱹᱵ ᱮᱢᱚᱜ ᱦᱩᱭᱩᱜ ᱛᱤᱧᱟᱹ᱾ ᱛᱮᱥᱟᱨᱟᱜ ᱡᱤᱱᱤᱥ, ᱡᱟᱭᱡᱩᱜᱽ ᱡᱤᱭᱚᱱ ᱨᱮᱢ ᱵᱚᱞᱚᱜ ᱠᱟᱱ, ᱚᱱᱟ ᱦᱤᱥᱟᱹᱵ ᱛᱮᱜᱮ ᱡᱮᱢᱚᱱ ᱟᱢᱟᱜ ᱡᱤᱵᱚᱱᱮᱢ ᱠᱷᱮᱢᱟᱣ᱾ ᱱᱚᱣᱟ ᱫᱷᱟᱹᱨᱛᱤ ᱨᱮᱭᱟᱜ ᱡᱤᱱᱤᱥ ᱫᱚ ᱛᱷᱚᱲᱟ ᱫᱤᱱ ᱞᱟᱹᱜᱤᱫ ᱠᱟᱱᱟ, ᱢᱤᱫ ᱫᱤᱱ ᱦᱤᱞᱳᱜ ᱡᱚᱛᱚᱣᱟᱜ ᱫᱚ ᱪᱟᱵᱟᱜᱼᱟ᱾ ᱚᱱᱟᱛᱮ ᱤᱥᱚᱨᱟᱜ ᱨᱟᱡᱽ ᱜᱮ ᱟᱢᱟᱜ ᱡᱤᱵᱚᱱ ᱨᱮᱱᱟᱜ ᱡᱚᱛᱚ ᱠᱷᱚᱱ ᱟᱥᱚᱞ ᱡᱤᱱᱤᱥ ᱡᱮᱢᱚᱱ ᱦᱩᱭᱩᱜ᱾ ᱥᱮᱨᱢᱟ ᱪᱟᱞᱟᱜ ᱞᱟᱹᱜᱤᱫ ᱡᱮᱢᱚᱱᱮᱢ ᱛᱮᱭᱟᱨᱚᱜ, ᱥᱮᱨᱢᱟ ᱪᱟᱞᱟᱜ ᱞᱟᱹᱜᱤᱫ ᱛᱮᱭᱟᱨᱚᱜ ᱢᱮ᱾ ᱟᱨ ᱯᱩᱱᱟᱜ ᱡᱤᱱᱤᱥ, ᱡᱤᱣᱮᱫ ᱤᱥᱚᱨ ᱥᱟᱨᱦᱟᱣᱮᱢ, ᱚᱬᱦᱮ ᱥᱟᱨᱦᱟᱣᱮᱢ, ᱡᱤᱣᱮᱫ ᱤᱥᱚᱨ ᱚᱬᱦᱮ ᱥᱟᱨᱦᱟᱣᱮᱢ᱾ ᱮᱱᱛᱮ ᱤᱥᱚᱨ ᱫᱚ ᱡᱤᱣᱮᱫ ᱠᱚᱨᱮᱱ ᱤᱥᱚᱨ ᱠᱟᱱᱟᱭ᱾ ᱟᱨ ᱚᱱᱟᱛᱮ ᱡᱤᱣᱮᱫ ᱤᱥᱚᱨ ᱚᱬᱦᱮ ᱥᱟᱨᱦᱟᱣᱮᱢ᱾ ᱟᱫᱚᱧ ᱟᱥᱚᱜ ᱠᱟᱱᱟ ᱛᱮᱦᱮᱧᱟᱜ ᱱᱚᱣᱟ ᱠᱟᱛᱷᱟ ᱛᱮ ᱤᱥᱚᱨ ᱵᱟᱵᱟ ᱟᱵᱚ ᱡᱚᱛᱚ ᱠᱚ ᱥᱚᱸᱜᱮ ᱜᱟᱞᱢᱟᱨᱟᱣ ᱠᱟᱫᱟ᱾ ᱛᱚᱵᱮ ᱵᱚᱦᱚᱜ ᱠᱟᱛᱷᱟ ᱱᱚᱣᱟᱧ ᱫᱚᱦᱚ ᱞᱮᱫ ᱛᱟᱵᱚᱱᱟ ᱡᱮ ᱜᱚᱡ ᱠᱚ ᱠᱷᱚᱱ ᱡᱤᱣᱮᱫ ᱵᱮᱨᱮᱫ ᱠᱟᱛᱮ ᱫᱚ ᱚᱠᱚᱭ ᱤᱧᱨᱮᱱ ᱡᱩᱨᱤ ᱫᱚ ᱦᱩᱭᱩᱜᱼᱟ? ᱜᱚᱡ ᱠᱚ ᱠᱷᱚᱱ ᱡᱤᱣᱮᱫ ᱵᱮᱨᱮᱫ ᱠᱟᱛᱮ ᱫᱚ ᱚᱠᱚᱭ ᱜᱮ ᱟᱢᱨᱮᱱ ᱡᱩᱨᱤ ᱫᱚ ᱵᱟᱠᱚ ᱦᱩᱭᱩᱜᱼᱟ᱾ ᱟᱢ ᱫᱚ ᱥᱮᱨᱢᱟ ᱜᱚᱰᱮᱛ ᱞᱮᱠᱟᱢ ᱛᱟᱦᱮᱱᱟ᱾ ᱟᱫᱚ ᱡᱩᱫᱤ ᱟᱢᱨᱮᱱ ᱡᱩᱨᱤ ᱵᱟᱢ ᱠᱩᱥᱤᱭᱟᱭ, ᱛᱚᱵᱮ ᱨᱟᱹᱥᱠᱟᱹ ᱨᱮᱱᱟᱜ ᱠᱟᱛᱷᱟ ᱠᱟᱱᱟ, ᱮᱱᱛᱮ ᱩᱱᱤ ᱥᱚᱸᱜᱮ ᱚᱱᱟ ᱡᱟᱭᱡᱩᱜᱽ ᱡᱤᱵᱚᱱ ᱠᱷᱮᱢᱟᱣ ᱵᱟᱝ ᱦᱩᱭᱩᱜ ᱛᱟᱢᱟ᱾ ᱦᱟᱞᱟᱝᱠᱤ ᱡᱩᱫᱤ ᱟᱢᱨᱮᱱ ᱡᱩᱨᱤ ᱯᱟᱹᱛᱭᱟᱹᱣ ᱟᱠᱟᱱ, ᱡᱟᱦᱟᱸ ᱛᱤᱱᱟᱹᱜ ᱵᱟᱢ ᱠᱩᱥᱤᱭᱟᱭ ᱠᱟᱱ, ᱟᱢᱨᱮᱱ ᱡᱩᱨᱤ ᱡᱩᱫᱤ ᱤᱥᱥᱚᱨ ᱨᱮ ᱯᱟᱹᱛᱭᱟᱹᱣ ᱟᱠᱟᱱ, ᱡᱤᱥᱩ ᱢᱟᱹᱥᱤ ᱨᱮ ᱯᱟᱹᱛᱭᱟᱹᱣ ᱟᱠᱟᱱ, ᱛᱚᱵᱮ ᱩᱱᱤ ᱦᱚᱸ ᱚᱱᱟ ᱥᱮᱨᱢᱟ ᱨᱮᱜᱮ ᱪᱟᱞᱟᱣ ᱫᱚ ᱪᱟᱞᱟᱜᱼᱟ, ᱢᱮᱱᱠᱷᱟᱱ ᱡᱩᱨᱤᱯᱟᱹᱨᱤ ᱨᱩᱯ ᱨᱮᱫᱚ ᱚᱸᱰᱮ ᱫᱚ ᱵᱟᱵᱮᱱ ᱛᱟᱦᱮᱱᱟ᱾ ᱟᱨ ᱡᱟᱦᱟᱸᱭ ᱡᱩᱫᱤ ᱟᱢᱨᱮᱱ ᱡᱩᱨᱤ ᱥᱚᱸᱜᱮ ᱟᱹᱰᱤ ᱛᱮᱫ ᱟᱹᱰᱤ ᱫᱩᱞᱟᱹᱲ ᱨᱮ ᱢᱮᱱᱟᱢ, ᱨᱟᱹᱥᱠᱟᱹ ᱨᱮ ᱢᱮᱱᱟᱢ, ᱟᱨ ᱢᱮᱱᱟ, "ᱦᱟᱭ ᱨᱮ, ᱥᱮᱨᱢᱟ ᱨᱟᱡᱽ ᱨᱮ ᱤᱧ ᱫᱚ ᱩᱱᱤ ᱤᱧ ᱨᱮᱱ ᱡᱩᱨᱤ ᱵᱟᱭ ᱛᱟᱦᱮᱱᱟ, ᱛᱚᱵᱮ ᱪᱤᱠᱟᱹᱛᱤᱧ ᱛᱟᱦᱮᱱᱟ? ᱪᱮᱫ ᱞᱮᱠᱟᱛᱮ ᱩᱱᱤ ᱵᱮᱜᱚᱨ ᱛᱮᱫᱚᱧ ᱛᱟᱦᱮᱸ ᱫᱟᱲᱮᱭᱟᱜᱼᱟ?" ᱵᱟᱝ, ᱩᱱᱤ ᱦᱚᱸ ᱚᱸᱰᱮ ᱜᱮᱭ ᱛᱟᱦᱮᱱᱟ᱾ ᱡᱩᱫᱤ ᱩᱱᱤ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱠᱷᱟᱡ, ᱵᱚᱭᱦᱟ ᱢᱤᱥᱨᱟ ᱞᱮᱠᱟ ᱵᱚᱱ ᱛᱟᱦᱮᱱᱟ᱾ ᱟᱨ ᱚᱸᱰᱮ ᱫᱚ ᱵᱟᱯᱞᱟ ᱵᱤᱦᱟᱹ ᱨᱮᱱᱟᱜ ᱡᱟᱹᱨᱩᱲ ᱫᱚ ᱵᱟᱝ ᱯᱟᱲᱟᱜᱼᱟ᱾ ᱚᱱᱟ ᱵᱚᱱ ᱱᱚᱰᱮ ᱵᱚᱱ ᱪᱮᱫ ᱠᱮᱫᱟ᱾ ᱢᱮᱱᱠᱷᱟᱱ ᱚᱠᱟᱴᱟᱜ ᱡᱚᱥ ᱟᱨ ᱢᱚᱛᱞᱚᱵ ᱠᱟᱛᱮ ᱱᱩᱠᱩ ᱥᱟᱫᱩᱠᱤ ᱠᱚᱠᱚ ᱠᱩᱞᱤ ᱞᱮᱫᱮ ᱡᱮ ᱜᱚᱡ ᱠᱚ ᱠᱷᱚᱱ ᱡᱤᱣᱮᱫ ᱵᱮᱨᱮᱫᱚᱜ ᱫᱚ ᱵᱟᱹᱱᱩᱜᱼᱟ, ᱚᱱᱟ ᱛᱚᱨᱠ ᱞᱟᱹᱜᱤᱫ ᱱᱚᱰᱮ ᱠᱚ ᱮᱢ ᱞᱮᱫᱟ᱾ ᱢᱮᱱᱠᱷᱟᱱ ᱡᱤᱥᱩ ᱢᱟᱹᱥᱤ ᱱᱚᱣᱟᱭ ᱯᱨᱚᱢᱟᱱ ᱠᱮᱫᱟ, ᱵᱟᱝ, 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 ᱜᱚᱡ ᱠᱚ ᱠᱷᱚᱱ ᱡᱤᱣᱮᱫ ᱵᱮᱨᱮᱫᱚᱜ ᱫᱚ ᱢᱮᱱᱟᱜ ᱜᱮᱭᱟ᱾ ᱢᱤᱫ ᱫᱤᱱ ᱦᱤᱞᱳᱜ ᱡᱚᱛᱚ ᱠᱚ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱜᱩᱱ ᱢᱟᱱᱟᱣ ᱡᱚᱦᱟᱨᱟᱢ ᱠᱟᱱᱟᱞᱮ᱾ ᱮᱱᱛᱮ ᱯᱨᱚᱵᱷᱩ, ᱟᱞᱮ ᱢᱤᱢᱤᱫ ᱠᱚ ᱥᱚᱸᱜᱮ ᱱᱤᱛ ᱫᱷᱟᱹᱵᱤᱡ ᱮᱢ ᱛᱟᱦᱮᱸ ᱠᱟᱱᱟ, ᱟᱢᱟᱜ ᱥᱚᱥᱛᱚᱨ ᱨᱮᱱᱟᱜ ᱠᱟᱛᱷᱟ ᱞᱟᱹᱜᱤᱫ ᱞᱮ ᱥᱟᱨᱦᱟᱣ ᱢᱮ ᱠᱟᱱᱟ᱾ ᱥᱟᱹᱨᱤᱜᱮ ᱯᱨᱚᱵᱷᱩ, ᱫᱷᱟᱹᱨᱛᱤ ᱨᱮ ᱟᱭᱢᱟ ᱨᱚᱠᱚᱢ ᱜᱮᱭᱟᱱ ᱢᱮᱱᱟᱜᱼᱟ ᱛᱮᱦᱮᱧ, ᱢᱮᱱᱠᱷᱟᱱ ᱡᱩᱫᱤ ᱟᱢᱟᱜ ᱥᱚᱥᱛᱚᱨ ᱨᱮᱭᱟᱜ ᱜᱮᱭᱟᱱ ᱡᱩᱫᱤ ᱟᱞᱮ ᱵᱟᱞᱮ ᱵᱟᱰᱟᱭ ᱠᱷᱟᱱ, ᱟᱹᱰᱤ ᱩᱛᱟᱹᱨ ᱡᱤᱱᱤᱥ ᱫᱚ ᱯᱟᱥᱮᱡ ᱵᱟᱞᱮ ᱵᱩᱡᱽ ᱫᱟᱲᱮ ᱠᱮᱭᱟ ᱡᱤᱵᱚᱱ ᱱᱤᱭᱮᱛᱮ᱾ ᱡᱟᱭᱡᱩᱜᱽ ᱡᱤᱵᱚᱱ ᱱᱤᱭᱮᱛᱮ ᱟᱹᱰᱤ ᱩᱛᱟᱹᱨ ᱦᱚᱲ ᱫᱚ ᱛᱮᱦᱮᱧ ᱫᱚ ᱵᱟᱰᱟᱭ ᱜᱮ ᱵᱟᱠᱚ ᱵᱟᱰᱟᱭᱟ᱾ ᱮ ᱯᱨᱚᱵᱷᱩ, ᱤᱧ ᱱᱮᱦᱚᱨᱟᱢ ᱠᱟᱱᱟ, ᱟᱞᱮᱨᱮᱱ ᱦᱚᱲ ᱦᱚᱯᱚᱱ ᱠᱚ ᱡᱮᱢᱚᱱ ᱡᱟᱭᱡᱩᱜᱽ ᱡᱤᱭᱚᱱ ᱨᱮᱭᱟᱜ ᱚᱠᱟ ᱟᱥ ᱢᱮᱱᱟᱜ, ᱚᱱᱟ ᱡᱮᱢᱚᱱ ᱠᱚ ᱵᱟᱰᱟᱭ ᱧᱟᱢ ᱫᱟᱲᱮᱭᱟᱜ, ᱟᱢᱟᱜ ᱥᱚᱥᱛᱚᱨ ᱨᱮ ᱡᱮᱢᱚᱱ ᱠᱚ ᱯᱟᱹᱛᱭᱟᱹᱣ ᱫᱟᱲᱮᱭᱟᱜ, ᱟᱨ ᱡᱟᱭᱡᱩᱜᱽ ᱡᱤᱭᱚᱱ ᱡᱮᱢᱚᱱ ᱠᱚ ᱦᱟᱢᱮᱴ ᱫᱟᱲᱮᱭᱟᱜ᱾ ᱛᱮᱦᱮᱧ ᱫᱷᱟᱹᱨᱛᱤ ᱨᱮᱭᱟᱜ ᱵᱩᱫ ᱟᱹᱠᱤᱞ ᱥᱮᱫ ᱞᱮᱠᱟᱛᱮ ᱟᱞᱮᱨᱮᱱ ᱦᱚᱲ ᱦᱚᱯᱚᱱ ᱠᱚ ᱟᱭᱢᱟ ᱨᱚᱠᱚᱢ ᱦᱟᱱᱛᱮ ᱱᱟᱛᱮ ᱵᱟᱹᱲᱤᱡ ᱦᱩᱫᱤᱥ ᱨᱮᱠᱚ ᱤᱫᱤᱭᱮᱫ ᱠᱚᱣᱟ᱾ ᱟᱞᱮ ᱵᱚᱭᱦᱟ ᱵᱚᱭᱦᱟ ᱞᱮ ᱞᱟᱹᱲᱦᱟᱹᱭ ᱠᱟᱱᱟ, ᱡᱷᱚᱜᱽᱲᱟᱜ ᱠᱟᱱᱟᱞᱮ, ᱫᱷᱚᱨᱚᱢ ᱱᱤᱭᱮᱛᱮ, ᱞᱤᱯᱤ ᱱᱤᱭᱮᱛᱮ, ᱟᱭᱢᱟ ᱨᱚᱠᱚᱢ ᱡᱤᱱᱤᱥ ᱞᱮ ᱧᱮᱞᱮᱫ ᱠᱟᱱᱟ᱾ ᱯᱨᱚᱵᱷᱩ, ᱱᱚᱣᱟ ᱫᱷᱟᱹᱨᱛᱤ ᱨᱮᱭᱟᱜ ᱜᱮᱭᱟᱱ ᱫᱚ ᱮᱠᱮᱱᱮ ᱞᱟᱜᱟ ᱞᱟᱹᱲᱦᱟᱹᱭᱮᱫ ᱞᱮᱭᱟ᱾ ᱮ ᱯᱨᱚᱵᱷᱩ, ᱟᱢᱟᱜ ᱜᱮᱭᱟᱱ ᱛᱮ, ᱟᱢᱟᱜ ᱵᱩᱫ ᱛᱮ ᱟᱞᱮ ᱯᱮᱨᱮᱡ ᱞᱮᱢ, ᱡᱮᱢᱚᱱ ᱞᱮ ᱵᱟᱰᱟᱭ ᱫᱟᱲᱮᱭᱟᱜ ᱟᱢ ᱫᱚᱢ ᱫᱩᱞᱟᱹᱲᱤᱡ ᱤᱥᱚᱨ ᱠᱟᱱᱟ᱾ ᱟᱨ ᱱᱚᱝᱠᱟ ᱞᱮᱠᱟᱛᱮ ᱟᱞᱮᱭᱟᱜ ᱥᱚᱢᱟᱡᱽ ᱨᱮ, ᱟᱞᱮᱭᱟᱜ ᱜᱷᱟᱨᱚᱸᱡᱽ ᱨᱮ, ᱟᱞᱮᱭᱟᱜ ᱫᱤᱥᱚᱢ ᱨᱮ ᱢᱤᱫᱴᱮᱡ ᱫᱩᱞᱟᱹᱲ ᱨᱮᱱᱟᱜ ᱢᱤᱫᱴᱮᱡ ᱢᱟᱦᱚᱞ ᱡᱮᱢᱚᱱ ᱞᱮ ᱡᱟᱱᱟᱢ ᱫᱟᱲᱮᱭᱟᱜ᱾ ᱛᱮᱦᱮᱧ ᱟᱭᱢᱟ ᱨᱚᱠᱚᱢᱟᱜ ᱱᱚᱯᱷᱨᱚᱛ, ᱟᱭᱢᱟ ᱨᱚᱠᱚᱢᱟᱜ ᱵᱟᱹᱲᱤᱡᱟᱜ ᱡᱤᱱᱤᱥ ᱟᱞᱮᱭᱟᱜ ᱥᱚᱢᱟᱡᱽ ᱠᱚᱨᱮ ᱧᱮᱞᱚᱜ ᱠᱟᱱᱟ᱾ ᱮ ᱯᱨᱚᱵᱷᱩ, ᱜᱚᱲᱚ ᱟᱞᱮ ᱢᱮ, ᱡᱮᱢᱚᱱ ᱟᱢᱟᱜ ᱫᱩᱞᱟᱹᱲ ᱟᱞᱮᱭᱟᱜ ᱡᱤᱵᱚᱱ ᱨᱮᱞᱮ ᱯᱮᱨᱮᱡ ᱫᱟᱲᱮᱭᱟᱜ, ᱟᱢᱟᱜ ᱫᱩᱞᱟᱹᱲ ᱛᱮ ᱡᱮᱢᱚᱱ ᱟᱞᱮᱭᱟᱜ ᱥᱚᱢᱟᱡᱽ, ᱟᱞᱮᱭᱟᱜ ᱜᱷᱟᱨᱚᱸᱡᱽ ᱞᱮ ᱯᱮᱨᱮᱡ ᱫᱟᱲᱮᱭᱟᱜ᱾ ᱜᱚᱲᱚ ᱟᱨ ᱵᱷᱚᱨ ᱟᱞᱮ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮᱫ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱷᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴ ᱨᱮ ᱢᱮᱱᱟᱭ ᱢᱟᱭᱟᱣᱟᱱ ᱵᱟᱵᱟ᱾ ᱥᱟᱨᱦᱟᱣ ᱱᱟᱡᱚᱨ ᱵᱚ ᱥᱟᱢᱟᱝ ᱟᱭᱟ, ᱫᱩᱞᱟᱹᱲ ᱛᱟᱭ ᱴᱷᱚᱱᱚᱠ ᱫᱟᱜ ᱧᱩᱛᱩᱢ ᱛᱮ᱾ ᱥᱚᱱᱚᱛᱮ ᱵᱚᱱ ᱠᱟᱱᱫᱚᱨ ᱠᱚ ᱛᱟᱭ ᱛᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾